ᱞᱚᱵᱚ ᱦᱟᱸᱥᱫᱟ ᱛᱚ ᱱᱤᱛ ᱦᱟᱹᱵᱤᱡ ᱛᱚ ᱢᱚᱪᱟ ᱵᱟᱭ ᱪᱟᱦᱟᱣ ᱠᱟᱫᱟ ᱡᱮ ᱪᱮᱫ ᱠᱟᱱᱟ, ᱟᱡ ᱰᱟᱺᱜᱩᱣᱟᱹ ᱜᱮᱭᱟ ᱥᱮ ᱪᱷᱟᱹᱰᱣᱤ ᱜᱮᱭᱟ ᱥᱮ ᱨᱟᱺᱰᱤ ᱜᱮᱭᱟ, ᱱᱚᱣᱟ ᱛᱚ ᱵᱟᱭ ᱨᱚᱲ ᱠᱟᱫᱟ᱾ ᱵᱟᱴ ᱱᱩᱠᱤᱱ ᱟᱡ ᱫᱤᱫᱤ ᱟᱨ ᱟᱡ ᱵᱚᱭᱦᱟ ᱠᱚᱲᱟ ᱱᱩᱠᱤᱱ ᱯᱟᱹᱦᱤᱞ ᱠᱤᱱ ᱨᱚᱲ ᱠᱟᱫᱟ, ᱛᱚ ᱱᱩᱠᱤᱱ ᱜᱮ ᱯᱟᱹᱦᱤᱞ ᱱᱩᱠᱤᱱ ᱮᱨᱮᱥᱴ ᱩᱪᱤᱛ ᱠᱟᱱᱟ, ᱱᱩᱠᱤᱱ ᱜᱮ ᱯᱟᱹᱦᱤᱞ ᱡᱮᱞ ᱨᱮ ᱵᱷᱚᱨᱟᱣ ᱩᱪᱤᱛ ᱠᱟᱱᱟ, ᱤᱧ ᱛᱚᱧ ᱢᱮᱱᱟ ᱚᱱᱟ ᱥᱟᱯᱷᱟ ᱥᱟᱹᱯᱷᱤ᱾ ᱟᱠᱚ ᱟᱹᱛᱩ ᱨᱮᱱ ᱜᱮ ᱢᱟᱹᱡᱷᱤ ᱵᱟᱵᱟ ᱠᱚ ᱢᱮᱱᱫᱟ ᱡᱮ ᱞᱚᱵᱚ ᱨᱮᱱ ᱵᱟᱨᱭᱟ ᱛᱟᱭ ᱵᱟᱹᱦᱩ, ᱵᱟᱨᱭᱟ ᱛᱟᱭ ᱜᱤᱫᱽᱨᱟᱹ, ᱟᱨ ᱱᱚᱰᱮ ᱟᱡ ᱫᱤᱫᱤ ᱟᱨ ᱟᱡ ᱵᱚᱭᱦᱟ ᱱᱩᱠᱤᱱ ᱠᱤᱱ ᱢᱮᱱᱫᱟ, ᱵᱚᱭᱦᱟ ᱠᱚᱲᱟ, ᱡᱮ ᱞᱚᱵᱚ ᱫᱚᱭ ᱰᱟᱺᱜᱩᱣᱟᱹ ᱜᱮᱭᱟ, ᱞᱚᱵᱚ ᱨᱮᱱ ᱵᱟᱹᱦᱩ ᱢᱮᱱᱟᱭ ᱛᱟᱭᱟ, ᱱᱚᱣᱟ ᱛᱚ ᱵᱟᱞᱮ ᱵᱟᱲᱟᱭᱟ, ᱡᱟᱦᱟᱸᱭ ᱵᱟᱲᱟᱭᱟ ᱩᱱᱤ ᱟᱹᱜᱩᱭᱮ ᱯᱮ᱾ ᱟᱠᱚ ᱟᱹᱛᱩ ᱨᱮ ᱢᱟᱹᱡᱷᱤ ᱦᱟᱲᱟᱢ ᱜᱮᱛᱚᱭ ᱢᱮᱱᱫᱟ᱾ ᱱᱚᱣᱟ ᱫᱚ ᱪᱮᱫ ᱠᱟᱱᱟ? ᱱᱚᱣᱟ ᱫᱚ ᱩᱠᱩ ᱨᱮᱱᱟᱜ ᱫᱚ ᱢᱤᱫᱴᱮᱱ ᱜᱮ ᱠᱟᱨᱚᱱ, ᱱᱚᱣᱟ ᱫᱚ ᱱᱩᱠᱩ ᱫᱚ ᱟᱨᱠᱤ, ᱱᱩᱠᱩ ᱫᱚ ᱪᱮᱫ ᱠᱚ ᱢᱮᱱᱫᱟ, ᱥᱮᱠᱥ ᱯᱟᱜᱚᱞ ᱟᱨᱠᱤ ᱡᱟᱦᱟᱸᱭ ᱠᱚ ᱢᱮᱛᱟ ᱠᱚ, ᱚᱱᱮ ᱚᱱᱠᱟᱱ ᱠᱚ ᱦᱚᱲ ᱠᱟᱱᱟ ᱠᱚ ᱱᱩᱠᱩ ᱫᱚ᱾ ᱢᱟᱱᱮ ᱩᱱᱠᱩ ᱫᱚ ᱛᱤᱦᱤᱧ ᱱᱩᱭ ᱠᱩᱲᱤ, ᱜᱟᱯᱟ ᱱᱩᱭ ᱠᱩᱲᱤ, ᱜᱟᱯᱟ ᱦᱟᱹᱱᱤ ᱠᱩᱲᱤ, ᱚᱱᱠᱟ ᱮᱵᱟᱨ ᱱᱚᱜᱼᱚ ᱱᱤᱭᱟᱹ ᱠᱷᱟᱹᱛᱤᱨ ᱛᱮᱜᱮ ᱛᱚ ᱱᱚᱝᱠᱟ ᱠᱚ ᱠᱟᱹᱢᱤᱭᱟᱠᱚ᱾ ᱤᱧ ᱰᱟᱺᱜᱩᱣᱟᱹᱧ ᱞᱟᱹᱭ ᱞᱮᱱ ᱠᱷᱟᱡ, ᱛᱟᱦᱞᱮ ᱱᱩᱭ ᱠᱩᱲᱤᱧ ᱯᱚᱴᱟᱣᱮᱭᱟ, ᱦᱟᱹᱱᱤᱴᱟᱜ ᱠᱩᱲᱤᱧ ᱯᱚᱴᱟᱣᱮᱭᱟ, ᱛᱚ ᱩᱱᱤ ᱥᱟᱛᱮ ᱳᱭᱳ ᱨᱮ ᱨᱩᱢᱤᱧ ᱵᱩᱠᱤᱝᱟ, ᱚᱸᱰᱮ ᱠᱷᱚᱱ ᱩᱱᱤ ᱥᱟᱛᱮ ᱴᱟᱭᱤᱢᱤᱧ ᱥᱯᱮᱱᱰᱟᱹᱧ, ᱛᱚ ᱩᱱᱤᱧ ᱤᱭᱩᱡᱽ ᱮᱭᱟᱹᱧ, ᱛᱟᱨᱯᱚᱨ ᱟᱵᱟᱨ ᱦᱟᱹᱱᱤ ᱴᱷᱮᱱ ᱰᱟᱺᱜᱩᱣᱟᱹᱧ ᱞᱟᱹᱭᱟ᱾ ᱛᱚ ᱥᱟᱹᱨᱤ ᱠᱟᱛᱷᱟ ᱱᱚᱣᱟ ᱛᱮᱜᱮ᱾ ᱟᱢ ᱥᱟᱹᱨᱤᱜᱮ ᱮᱠᱡᱟᱠᱴᱞᱤ ᱪᱤᱠᱟᱹᱛᱮᱢ ᱞᱟᱹᱭ ᱫᱟᱲᱮᱭᱟᱜ ᱠᱟᱱᱟ ᱡᱮ ᱱᱚᱣᱟ ᱡᱮ ᱥᱩᱥᱟᱭᱤᱰ ᱟᱠᱟᱫᱟᱭ, ᱞᱚᱵᱚ ᱠᱷᱟᱹᱛᱤᱨ ᱜᱮ ᱥᱩᱥᱟᱭᱤᱰ ᱟᱠᱟᱫᱟᱭ? ᱪᱮᱫᱟᱜ ᱥᱮ ᱱᱤᱛ ᱫᱷᱟᱹᱵᱤᱡ ᱛᱮ ᱱᱚᱣᱟ ᱨᱮᱭᱟᱜ ᱡᱟᱸᱪ ᱯᱟᱲᱛᱟᱞ ᱪᱟᱞᱟᱜ ᱠᱟᱱ ᱜᱮᱭᱟ, FIR ᱟᱠᱟᱫᱟ ᱠᱚ᱾ ᱯᱷᱟᱥᱟᱣ ᱨᱮᱱᱟᱜ ᱫᱚ ᱚᱠᱚᱭ ᱪᱮᱥᱴᱟᱭᱟ? ᱚᱠᱚᱭ ᱯᱷᱟᱥᱟᱣᱮᱭᱟ? ᱢᱤᱫᱴᱮᱱ ᱠᱩᱲᱤ ᱜᱤᱫᱽᱨᱟᱹ ᱟᱭᱟᱜ ᱡᱤᱣᱤ ᱮᱢ ᱠᱟᱛᱮ ᱦᱚᱲ ᱯᱷᱟᱥᱟᱣᱮᱭᱟ? ᱱᱚᱣᱟ ᱫᱚ ᱟᱹᱰᱤ ᱢᱟᱨᱟᱝ, ᱢᱟᱱᱮ, ᱱᱚᱝᱠᱟ ᱥᱟᱣᱟᱞ ᱡᱟᱦᱟᱸᱭ ᱠᱚ ᱛᱤᱸᱜᱩᱭᱮᱫᱟ, ᱱᱚᱝᱠᱟᱱᱟᱜ ᱠᱚᱥᱪᱮᱱ ᱡᱟᱦᱟᱸᱭ ᱠᱚ ᱨᱟᱠᱟᱵ ᱮᱫᱟ ᱥᱮ ᱡᱟᱦᱟᱸ ᱱᱚᱝᱠᱟ ᱠᱚ ᱢᱮᱱ ᱮᱫᱟ, ᱛᱚ ᱩᱱᱠᱩ ᱞᱮᱠᱟᱱ ᱜᱟᱱᱰᱩ ᱦᱚᱲ ᱟᱨ ᱱᱚᱣᱟ ᱫᱷᱟᱹᱨᱛᱤ ᱨᱮ ᱡᱟᱦᱟᱸᱭ ᱢᱮᱱᱟᱜ ᱠᱚᱣᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤ ᱥᱠᱨᱤᱱ ᱨᱮ ᱧᱮᱞᱮ ᱠᱟᱱᱟ ᱵᱚᱱ ᱥᱤᱢᱚᱱ ᱵᱚᱭᱦᱟ ᱟᱵᱚ ᱥᱟᱶᱛᱮ, ᱥᱤᱢᱚᱱ ᱜᱚᱝᱠᱮ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ᱾ ᱠᱟᱛᱷᱟ ᱟᱵᱚᱱ, ᱪᱮᱫᱟᱜ ᱥᱮ ᱟᱵᱚ ᱵᱚᱱ ᱵᱟᱲᱟᱭ ᱜᱮᱭᱟ ᱥᱤᱢᱚᱱ ᱡᱟᱦᱟᱸ ᱠᱷᱟᱹᱛᱤᱨ ᱛᱮ ᱟᱯᱮ ᱯᱮ ᱴᱷᱤᱠᱟᱹᱭᱟ, ᱡᱟᱦᱟᱸ ᱫᱚ ᱡᱟᱦᱟᱸ ᱛᱤᱱ ᱚᱠᱛᱚ ᱜᱮ ᱵᱟᱹᱲᱤᱡ ᱡᱟᱦᱟᱱᱟᱜ ᱜᱷᱚᱴᱚᱱᱟ ᱜᱷᱚᱴᱟᱜᱼᱟ, ᱚᱱᱟᱨᱮ ᱠᱟᱛᱷᱟᱭ ᱨᱟᱠᱟᱵᱟᱭ, ᱚᱱᱟᱨᱮ ᱡᱟᱦᱟᱸ ᱥᱟᱹᱨᱤᱭᱟᱜ ᱠᱟᱱᱟ ᱚᱱᱟ ᱥᱟᱵ ᱨᱟᱠᱟᱵ ᱨᱮᱱᱟᱜ ᱮ ᱨᱤᱠᱟᱹᱭᱟᱭ᱾ ᱟᱨ ᱚᱱᱟ ᱠᱷᱟᱹᱛᱤᱨ ᱛᱮᱜᱮ ᱟᱯᱮ ᱡᱟᱹᱥᱛᱤ ᱯᱮ ᱠᱩᱥᱤᱭᱟᱭᱟ, ᱟᱨ ᱚᱱᱟ ᱠᱷᱟᱹᱛᱤᱨ ᱛᱮᱜᱮ ᱛᱮᱦᱮᱧᱟᱜ ᱱᱚᱝᱠᱟᱱᱟᱜ ᱢᱤᱫ ᱜᱷᱚᱴᱚᱱᱟ ᱨᱮ ᱟᱵᱚ ᱥᱟᱶᱛᱮ ᱡᱚᱯᱲᱟᱣ ᱨᱮᱱᱟᱜ ᱤᱧ ᱨᱤᱠᱟᱹᱣ ᱟᱠᱟᱫᱮᱭᱟ᱾ ᱟᱨ ᱥᱤᱢᱚᱱ ᱵᱚᱭᱦᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱥᱟᱱᱟᱢ ᱠᱚ ᱫᱤᱥᱚᱢ ᱨᱮᱱ ᱧᱮᱧᱮᱞᱤᱭᱟᱹ ᱦᱚᱲ ᱠᱚ᱾ ᱛᱚ ᱡᱟᱦᱟᱸ ᱞᱮᱠᱟ ᱱᱤᱛᱚᱜ ᱢᱤᱫᱴᱮᱱ ᱠᱷᱚᱵᱚᱨ ᱵᱷᱟᱭᱨᱟᱞᱚᱜ ᱠᱟᱱᱟ ᱵᱩᱜᱤᱛᱮ, ᱛᱚ ᱚᱱᱟ ᱫᱚ ᱦᱩᱭᱩᱜ ᱠᱟᱱᱟ ᱡᱮ ᱱᱚᱜᱼᱚᱭ ᱟᱵᱚᱨᱮᱱ ᱦᱮᱱᱟᱭ ᱛᱟᱵᱚᱱᱟ, ᱵᱤᱴᱤ ᱛᱟᱵᱚᱱ, ᱨᱟᱭᱰᱟᱨ ᱠᱩᱲᱤ ᱧᱩᱛᱩᱢ ᱛᱮᱜᱮ ᱡᱟᱹᱥᱛᱤ ᱵᱚ ᱪᱤᱱᱦᱟᱹᱯ ᱮᱭᱟ, ᱤᱧ ᱦᱚᱸ ᱚᱱᱟ ᱧᱩᱛᱩᱢ ᱛᱮᱜᱮ ᱡᱟᱹᱥᱛᱤᱧ ᱪᱤᱱᱦᱟᱹᱯ ᱮᱭᱟ᱾ ᱤᱧ ᱴᱷᱮᱱ ᱡᱚᱠᱷᱚᱱ ᱢᱮᱥᱮᱡᱽ ᱵᱚᱞᱚ ᱟᱠᱟᱱᱟ ᱤᱱᱥᱴᱟᱜᱨᱟᱢ ᱨᱮ, ᱯᱷᱮᱥᱵᱩᱠ ᱨᱮ, ᱡᱮ ᱥᱚᱞᱚᱢᱤ ᱢᱩᱨᱢᱩ ᱡᱮ ᱱᱚᱝᱠᱟ ᱱᱚᱝᱠᱟᱭ ᱥᱩᱥᱟᱭᱤᱰ ᱠᱟᱫᱟ, ᱛᱚ ᱱᱚᱣᱟ ᱵᱚᱞᱮ ᱱᱚᱣᱟ ᱟᱸᱡᱚᱢ ᱯᱚᱨ ᱢᱟᱱᱮ ᱤᱧ ᱠᱚᱱᱯᱷᱤᱭᱩᱡᱽ ᱨᱮᱧ ᱛᱟᱦᱮᱸ ᱠᱟᱱᱟ ᱡᱮ ᱚᱠᱚᱭ ᱠᱟᱱᱟᱭ ᱥᱚᱞᱚᱢᱤ, ᱢᱟᱱᱮ ᱡᱟᱹᱥᱛᱤ ᱫᱚ ᱥᱟᱱᱟᱢ ᱦᱚᱲ ᱜᱮ ᱠᱤᱱᱛᱩ ᱨᱟᱭᱰᱟᱨ ᱠᱩᱲᱤ ᱧᱩᱛᱩᱢ ᱛᱮᱵᱚ ᱪᱤᱱᱦᱟᱹᱯ ᱮᱭᱟ᱾ ᱛᱚ ᱡᱚᱠᱷᱚᱱ ᱱᱚᱣᱟ ᱛᱷᱚᱲᱟ ᱵᱷᱟᱭᱨᱟᱞᱚᱜ ᱞᱟᱜᱟᱣ ᱮᱱᱟ, ᱛᱚᱠᱷᱚᱱᱤᱧ ᱵᱩᱡᱽ ᱧᱟᱢ ᱠᱮᱫᱟ ᱡᱮ, "ᱳ ᱟᱪᱪᱷᱟ, ᱱᱚᱣᱟ ᱫᱚ ᱱᱚᱣᱟ ᱵᱮᱯᱟᱨ ᱡᱮ ᱞᱚᱵᱚ ᱦᱟᱸᱥᱫᱟ ᱨᱮᱱ ᱜᱟᱛᱮ ᱠᱩᱲᱤ᱾" ᱛᱚ ᱛᱚᱠᱷᱚᱱ ᱟᱫᱚ ᱱᱚᱣᱟ ᱢᱚᱡᱽ ᱛᱮ ᱟᱫᱚ ᱤᱭᱩᱴᱤᱭᱩᱵᱽ ᱨᱮ ᱦᱮᱡ ᱠᱟᱛᱮ ᱚᱱᱟ ᱵᱷᱤᱰᱤᱭᱳ ᱠᱚᱧ ᱧᱮᱞ ᱵᱟᱲᱟ ᱠᱮᱫᱟ᱾ ᱧᱮᱞ ᱵᱟᱲᱟ ᱠᱟᱛᱮ ᱛᱚᱠᱷᱚᱱᱤᱧ ᱵᱩᱡᱷᱟᱹᱣ ᱠᱮᱫᱟ ᱱᱚᱣᱟ ᱨᱮᱱᱟᱜ ᱵᱮᱯᱟᱨᱴᱟᱜ ᱫᱚ ᱪᱮᱫ ᱠᱟᱱᱟ᱾ ᱛᱚ ᱤᱧ ᱫᱚ ᱞᱟᱦᱟ ᱠᱷᱚᱡ ᱜᱤᱧ ᱵᱟᱰᱟᱭ ᱠᱟᱱ ᱛᱟᱦᱮᱸ ᱜᱮᱭᱟ, ᱟᱠᱚ ᱨᱮᱱ ᱜᱮ ᱚᱠᱚᱭ ᱪᱚ ᱤᱧ ᱢᱮᱥᱮᱡᱽ ᱠᱟᱛᱮ ᱠᱚ ᱢᱮᱛᱟᱫᱤᱧ ᱛᱟᱦᱮᱸᱜᱼᱟ ᱡᱮ ᱱᱚᱝᱠᱟ ᱞᱚᱵᱚ ᱦᱟᱸᱥᱫᱟ ᱨᱮᱱ ᱵᱟᱨᱭᱟ ᱛᱟᱭ ᱵᱟᱹᱦᱩ ᱟᱨ ᱵᱟᱨᱭᱟ ᱛᱟᱭ ᱜᱤᱫᱽᱨᱟᱹ᱾ ᱱᱚᱣᱟ ᱠᱟᱛᱷᱟ ᱫᱚ ᱤᱧ ᱢᱮᱥᱮᱡᱽ ᱠᱟᱛᱮ ᱟᱭᱢᱟ ᱫᱤᱱ ᱞᱟᱦᱟ ᱨᱮᱜᱮ ᱠᱚ ᱢᱮᱛᱟᱫᱤᱧ ᱛᱟᱦᱮᱸᱜᱼᱟ᱾ ᱢᱤᱫᱴᱮᱱ ᱫᱚ ᱥᱟᱱᱛᱟᱲ ᱠᱩᱲᱤ ᱠᱟᱱᱟᱭ, ᱢᱤᱫᱴᱮᱱ ᱫᱚ ᱢᱩᱱᱰᱟ ᱠᱩᱲᱤ ᱠᱟᱱᱟᱭ᱾ ᱟᱫᱚ ᱠᱚ ᱢᱮᱱᱫᱟ ᱡᱮ ᱥᱚᱞᱚᱢᱤ ᱱᱤᱛᱚᱜ ᱟᱵᱟᱨᱮ ᱫᱚᱦᱚᱭ ᱞᱟᱹᱜᱤᱫ ᱱᱚᱣᱟ ᱟᱨᱜᱩᱥ ᱢᱤᱫᱴᱮᱱ ᱱᱤᱭᱩᱡᱽ ᱪᱮᱱᱮᱞ ᱦᱮᱱᱟᱜ ᱠᱟᱫᱟ, ᱛᱚ ᱚᱱᱟᱨᱮ ᱩᱱᱤ ᱤᱱᱴᱟᱨᱵᱷᱤᱭᱩ ᱮᱢ ᱠᱟᱫᱟ᱾ ᱟᱨ ᱫᱩᱵᱟᱭ ᱦᱚᱸ ᱤᱫᱤ ᱞᱮᱫᱮᱭᱟ ᱩᱱᱤ ᱠᱩᱲᱤ᱾ ᱟᱭᱢᱟ ᱦᱚᱲ ᱨᱤᱞᱥ ᱠᱚ ᱯᱮ ᱧᱮᱞ ᱠᱟᱫᱟ ᱯᱮ, ᱵᱩᱜᱤᱛᱮ ᱵᱷᱟᱭᱨᱟᱞ ᱵᱟᱲᱟ ᱠᱟᱫᱟ᱾ ᱟᱹᱠᱤᱱ ᱯᱷᱳᱴᱳ ᱠᱚᱠᱤᱱ ᱯᱳᱥᱴ ᱠᱟᱫᱟ ᱢᱤᱫ ᱥᱚᱸᱜᱮ ᱛᱮ, ᱫᱩᱵᱟᱭ ᱠᱤᱱ ᱪᱟᱞᱟᱣ ᱠᱟᱱᱟ᱾ ᱛᱚ ᱥᱳᱥᱟᱞ ᱢᱤᱰᱤᱭᱟ ᱨᱮ ᱟᱹᱠᱤᱱᱟᱜ ᱫᱩᱞᱟᱹᱲ ᱠᱟᱹᱦᱱᱤ ᱟᱹᱠᱤᱱ ᱜᱮᱠᱤᱱ ᱩᱫᱩᱜ ᱠᱟᱫᱟ ᱠᱤᱱ᱾ ᱛᱚ ᱛᱤᱦᱤᱧ ᱦᱚᱴᱟᱛ ᱠᱟᱨᱛᱮ ᱱᱩᱭ ᱥᱚᱞᱚᱢᱤ ᱪᱮᱫᱟᱜ ᱮ ᱥᱩᱥᱟᱭᱤᱰᱟ? ᱢᱤᱫᱴᱮᱱ ᱠᱩᱲᱤ ᱜᱤᱫᱽᱨᱟᱹ ᱪᱮᱫᱟᱜ ᱮ ᱥᱩᱥᱟᱭᱤᱰᱟ ᱥᱮ ᱢᱤᱫᱴᱮᱱ ᱠᱚᱲᱟ ᱜᱤᱫᱽᱨᱟᱹ ᱦᱚᱸ ᱪᱮᱫᱟᱜ ᱥᱩᱥᱟᱭᱤᱰᱟ? ᱠᱟᱹᱴᱤᱡ ᱢᱟᱪᱷᱟ ᱠᱟᱨᱚᱱ ᱛᱮᱫᱚ ᱚᱠᱚᱭ ᱦᱚᱸ ᱵᱟᱭ ᱥᱩᱥᱟᱭᱤᱰᱟ᱾ ᱫᱩᱞᱟᱹᱲᱚᱜ ᱠᱟᱱᱟ ᱠᱚ ᱫᱤᱥᱚᱢ ᱨᱮᱱ ᱦᱚᱲ, ᱵᱨᱮᱠᱟᱯᱚᱜ ᱠᱟᱱᱟ ᱠᱚ, ᱵᱟᱴ ᱵᱟᱠᱚ ᱥᱩᱥᱟᱭᱤᱰ ᱮᱫᱟ᱾ ᱠᱟᱹᱴᱤᱡ ᱢᱟᱪᱷᱟ ᱡᱩᱫᱤ ᱠᱟᱨᱚᱱ ᱛᱟᱦᱮᱱ ᱠᱷᱟᱡ, ᱱᱚᱣᱟ ᱨᱮ ᱟᱹᱰᱤ ᱵᱷᱤᱛᱨᱤ ᱟᱹᱰᱤ ᱠᱟᱹᱦᱱᱤ ᱢᱮᱱᱟᱜ ᱠᱟᱫᱟ, ᱟᱹᱰᱤ ᱢᱟᱨᱟᱝ ᱦᱤᱥᱴᱨᱤ ᱢᱮᱱᱟᱜ ᱠᱟᱫᱟ, ᱡᱟᱦᱟᱸᱴᱟᱜ ᱦᱤᱥᱴᱨᱤ ᱵᱟᱝ ᱩᱰᱩᱝᱚᱜ ᱠᱟᱱᱟ᱾ ᱩᱱᱤ ᱡᱟᱦᱟᱸᱴᱟᱜ ᱥᱚᱞᱚᱢᱤ ᱠᱟᱱᱟᱭ, ᱩᱱᱤ ᱟᱡ ᱱᱤᱡᱮ ᱥᱩᱥᱟᱭᱤᱰ ᱠᱟᱛᱮ ᱱᱚᱣᱟ ᱠᱟᱛᱷᱟ, ᱢᱟᱱᱮ, ᱚᱸᱰᱮ ᱜᱮ ᱢᱩᱪᱟᱹᱫ ᱮᱱ ᱞᱮᱠᱟ ᱵᱚᱞᱮ, ᱟᱭᱟᱜ ᱢᱚᱪᱟ ᱛᱮᱜᱮ ᱟᱨᱠᱤ ᱟᱸᱡᱚᱢ ᱧᱟᱢ ᱠᱚᱜᱼᱟ ᱛᱚᱠᱷᱚᱱ, ᱡᱩᱫᱤ ᱩᱱᱤ ᱵᱟᱧᱪᱟᱣ ᱛᱟᱦᱮᱸ ᱠᱚᱜᱼᱟ, ᱥᱟᱹᱨᱤ ᱪᱮᱫ ᱠᱟᱱᱟ᱾ ᱛᱚ ᱡᱟᱭᱦᱳᱠ, ᱱᱤᱛᱚᱜ ᱮᱠᱟᱞ ᱟᱹᱰᱤ ᱥᱤᱢᱚᱱ, ᱫᱩᱠ ᱵᱚᱞᱮ ᱱᱚᱣᱟ᱾ ᱱᱚᱜᱼᱚᱭ ᱱᱚᱰᱮ ᱦᱟᱸᱜ, ᱮᱠᱟᱞ ᱥᱟᱹᱨᱤᱜᱮ ᱫᱩᱠᱷᱟᱹᱛ ᱠᱷᱚᱵᱚᱨ ᱠᱟᱱ ᱜᱮᱭᱟ᱾ ᱮᱱᱛᱮ ᱠᱷᱟᱱ ᱡᱟᱦᱟᱸ ᱞᱮᱠᱟ ᱱᱚᱰᱮ ᱠᱩᱠᱞᱤ ᱠᱚ ᱨᱟᱠᱟᱵ ᱮᱫᱟ ᱡᱮ ᱡᱟᱦᱟᱸ ᱫᱚ ᱞᱚᱵᱚ ᱦᱟᱸᱥᱫᱟ ᱤᱱᱴᱟᱨᱱᱮᱥᱱᱟᱞ ᱵᱞᱚᱜᱟᱨ ᱠᱟᱱ ᱛᱟᱭᱟ, 1 ᱢᱤᱞᱤᱭᱚᱱ ᱯᱞᱟᱥ ᱥᱟᱵᱥᱠᱨᱟᱭᱵᱟᱨ ᱵᱮᱥ ᱛᱟᱭ ᱢᱮᱱᱟᱜ ᱟᱠᱟᱫᱟ, ᱮᱱᱠᱷᱟᱱ ᱱᱩᱭ ᱯᱷᱟᱥᱟᱣ ᱨᱮᱱᱟᱜ ᱠᱚ ᱪᱮᱥᱴᱟᱭᱮᱫᱟ, ᱱᱚᱝᱠᱟ ᱦᱚᱸ ᱠᱟᱛᱷᱟ ᱨᱟᱠᱟᱵᱚᱜ ᱠᱟᱱᱟ᱾ ᱯᱷᱟᱥᱟᱣ ᱨᱮᱱᱟᱜ ᱫᱚ ᱚᱠᱚᱭ ᱪᱮᱥᱴᱟᱭᱟ? ᱚᱠᱚᱭ ᱯᱷᱟᱥᱟᱣᱮᱭᱟ? ᱢᱤᱫᱴᱮᱱ ᱠᱩᱲᱤ ᱜᱤᱫᱽᱨᱟᱹ ᱟᱭᱟᱜ ᱡᱤᱣᱤ ᱮᱢ ᱠᱟᱛᱮ ᱦᱚᱲ ᱯᱷᱟᱥᱟᱣᱮᱭᱟ? ᱱᱚᱣᱟ ᱫᱚ ᱟᱹᱰᱤ ᱢᱟᱨᱟᱝ, ᱢᱟᱱᱮ, ᱱᱚᱣᱟ ᱥᱟᱣᱟᱞ ᱡᱟᱦᱟᱸᱭ ᱠᱚ ᱛᱤᱸᱜᱩᱭᱮᱫᱟ, ᱱᱚᱝᱠᱟᱱᱟᱜ ᱠᱚᱥᱪᱮᱱ ᱡᱟᱦᱟᱸᱭ ᱠᱚ ᱨᱟᱠᱟᱵ ᱮᱫᱟ ᱥᱮ ᱡᱟᱦᱟᱸ ᱱᱚᱝᱠᱟ ᱠᱚ ᱢᱮᱱ ᱮᱫᱟ, ᱛᱚ ᱩᱱᱠᱩ ᱞᱮᱠᱟᱱ ᱜᱟᱱᱰᱩ ᱦᱚᱲ ᱟᱨ ᱱᱚᱣᱟ ᱫᱷᱟᱹᱨᱛᱤ ᱨᱮ ᱡᱟᱦᱟᱸᱭ ᱢᱮᱱᱟᱜ ᱠᱚᱣᱟ, ᱟᱢᱤᱧ ᱯᱷᱟᱥᱟᱣ ᱢᱤᱭᱟᱹᱧ ᱪᱮᱫ ᱞᱟᱹᱜᱤᱫ? ᱤᱧᱟᱹᱜ ᱯᱨᱚᱯᱷᱤᱴ ᱞᱟᱹᱜᱤᱫ᱾ ᱛᱚ ᱤᱧ ᱤᱧᱟᱹᱜ ᱡᱤᱵᱚᱱ, ᱤᱧᱟᱹᱜ ᱡᱤᱣᱤ ᱮᱢ ᱠᱟᱛᱮ ᱟᱢᱤᱧ ᱯᱷᱟᱥᱟᱣ ᱢᱮᱭᱟ, ᱛᱚ ᱱᱚᱣᱟ ᱫᱚ ᱚᱠᱟ ᱞᱮᱠᱟᱱ ᱯᱷᱟᱥᱟᱣ ᱠᱟᱱᱟ? ᱱᱚᱰᱮ ᱩᱱᱤ ᱠᱩᱲᱤ ᱛᱤᱦᱤᱧ ᱡᱮ ᱥᱩᱥᱟᱭᱤᱰ ᱠᱮᱫᱟᱭ, ᱛᱚ ᱚᱱᱟ ᱨᱮᱱᱟᱜ ᱯᱷᱟᱭᱫᱟ ᱚᱠᱚᱭᱟᱜ ᱦᱩᱭᱱᱟ? ᱟᱭᱟᱜ ᱜᱮ ᱞᱚᱠᱥᱟᱱ ᱦᱩᱭᱱᱟ᱾ ᱛᱚ ᱟᱭᱟᱜ ᱞᱚᱠᱥᱟᱱ ᱠᱟᱛᱮ ᱢᱤᱫᱴᱮᱱ ᱦᱚᱲ ᱟᱢ ᱪᱮᱫᱟᱜ ᱯᱷᱟᱥᱟᱣ ᱢᱮᱭᱟ? ᱱᱚᱣᱟ ᱫᱚ ᱯᱷᱟᱥᱟᱣ ᱫᱚ ᱵᱟᱝ ᱠᱟᱱᱟ᱾ ᱮᱠᱟᱞ, ᱚᱱᱟ ᱥᱟᱶᱛᱮ ᱡᱟᱦᱟᱸ ᱞᱮᱠᱟ ᱱᱚᱣᱟ ᱦᱚᱸᱠᱚ ᱞᱟᱹᱭᱮᱫ ᱛᱟᱦᱮᱸᱫ ᱡᱮ ᱞᱚᱵᱚ ᱦᱟᱸᱥᱫᱟ ᱫᱚ ᱰᱟᱺᱜᱩᱣᱟᱹ ᱜᱮᱭᱟᱭ᱾ ᱟᱡ ᱦᱚᱸ ᱱᱚᱣᱟ ᱫᱚ ᱵᱟᱨᱮ ᱵᱟᱨᱮ ᱞᱟᱹᱭ ᱟᱹᱜᱩ ᱠᱟᱫᱟᱭ ᱡᱮ ᱟᱡ ᱫᱚ ᱰᱟᱺᱜᱩᱣᱟᱹ ᱜᱮᱭᱟᱭ᱾ ᱮᱱᱠᱷᱟᱱ ᱡᱟᱦᱟᱸ ᱞᱮᱠᱟ ᱱᱤᱛ ᱠᱚ ᱞᱟᱹᱭᱫᱟ, ᱱᱚᱣᱟ ᱮᱞᱤᱜᱮᱥᱚᱱ ᱞᱟᱜᱟᱜ ᱠᱟᱱᱟ ᱡᱮ ᱟᱡ ᱵᱟᱨᱭᱟ ᱵᱟᱹᱦᱩ ᱵᱟᱨᱭᱟ ᱜᱤᱫᱽᱨᱟᱹ ᱛᱟᱭ, ᱱᱚᱣᱟ ᱫᱚ ᱮᱞᱤᱜᱮᱥᱚᱱ ᱠᱟᱱᱟ ᱢᱤᱫᱴᱟᱝ᱾ ᱟᱨ ᱚᱱᱟ ᱥᱟᱶᱛᱮ ᱟᱨ ᱢᱤᱫᱴᱟᱝ ᱤᱱᱴᱟᱨᱮᱥᱴᱤᱝ ᱠᱟᱛᱷᱟᱧ ᱞᱟᱹᱭᱟᱢ ᱠᱟᱱᱟ, ᱥᱤᱢᱚᱱ, ᱟᱠᱚ ᱚᱲᱟᱜ ᱦᱚᱲ, ᱟᱡ ᱫᱤᱫᱤ, ᱟᱡ ᱵᱚᱭᱦᱟ, ᱩᱱᱠᱤᱱ ᱦᱚᱸᱠᱤᱱ ᱞᱟᱹᱭ ᱫᱟ ᱠᱚ ᱰᱟᱺᱜᱩᱣᱟᱹ ᱜᱮᱭᱟ᱾ ᱟᱨᱮ ᱞᱟᱹᱴᱩ ᱥᱟᱯᱳᱨᱴᱟᱨ ᱛᱚ, ᱞᱟᱹᱴᱩ ᱜᱩᱱᱰᱟ ᱛᱚ ᱟᱡ ᱫᱤᱫᱤ ᱠᱟᱱᱟᱭ ᱟᱨ ᱱᱩᱭ ᱟᱡ ᱵᱚᱭᱦᱟ ᱠᱚᱲᱟ ᱠᱟᱱᱟᱭ, ᱡᱟᱦᱟᱸᱴᱟᱜ ᱠᱤᱱ ᱤᱱᱴᱟᱨᱵᱷᱤᱭᱩ ᱨᱮᱠᱤᱱ ᱞᱟᱹᱭ ᱠᱮᱫᱟ᱾ ᱞᱚᱵᱚ ᱦᱟᱸᱥᱫᱟ ᱛᱚ ᱱᱤᱛ ᱦᱟᱹᱵᱤᱡ ᱛᱚ ᱢᱚᱪᱟ ᱵᱟᱭ ᱪᱟᱦᱟᱣ ᱠᱟᱫᱟ ᱡᱮ ᱪᱮᱫ ᱠᱟᱱᱟ, ᱟᱡ ᱰᱟᱺᱜᱩᱣᱟᱹ ᱜᱮᱭᱟ ᱥᱮ ᱪᱷᱟᱹᱰᱣᱤ ᱜᱮᱭᱟ ᱥᱮ ᱨᱟᱺᱰᱤ ᱜᱮᱭᱟ, ᱱᱚᱣᱟ ᱛᱚ ᱵᱟᱭ ᱨᱚᱲ ᱠᱟᱫᱟ᱾ ᱵᱟᱴ ᱱᱩᱠᱤᱱ ᱟᱡ ᱫᱤᱫᱤ ᱟᱨ ᱟᱡ ᱵᱚᱭᱦᱟ ᱠᱚᱲᱟ ᱱᱩᱠᱤᱱ ᱯᱟᱹᱦᱤᱞ ᱠᱤᱱ ᱨᱚᱲ ᱠᱟᱫᱟ, ᱛᱚ ᱱᱩᱠᱤᱱ ᱜᱮ ᱯᱟᱹᱦᱤᱞ ᱱᱩᱠᱤᱱ ᱮᱨᱮᱥᱴ ᱩᱪᱤᱛ ᱠᱟᱱᱟ, ᱱᱩᱠᱤᱱ ᱜᱮ ᱯᱟᱹᱦᱤᱞ ᱡᱮᱞ ᱨᱮ ᱵᱷᱚᱨᱟᱣ ᱩᱪᱤᱛ ᱠᱟᱱᱟ᱾ ᱤᱧ ᱛᱚᱧ ᱢᱮᱱᱟ ᱚᱱᱟ ᱥᱟᱯᱷᱟᱥᱟᱹᱯᱷᱤ᱾ ᱟᱠᱚ ᱟᱹᱛᱩ ᱨᱮᱱ ᱜᱮ ᱢᱟᱹᱡᱷᱤ ᱵᱟᱵᱟ ᱠᱚ ᱢᱮᱱᱫᱟ ᱡᱮ ᱞᱚᱵᱚ ᱨᱮᱱ ᱵᱟᱨᱭᱟ ᱛᱟᱭ ᱵᱟᱹᱦᱩ, ᱵᱟᱨᱭᱟ ᱛᱟᱭ ᱜᱤᱫᱽᱨᱟᱹ, ᱟᱨ ᱱᱚᱰᱮ ᱟᱡ ᱫᱤᱫᱤ ᱟᱨ ᱟᱡ ᱵᱚᱭᱦᱟ ᱱᱩᱠᱤᱱ ᱠᱤᱱ ᱢᱮᱱᱫᱟ, ᱵᱚᱭᱦᱟ ᱠᱚᱲᱟ, ᱡᱮ ᱞᱚᱵᱚ ᱫᱚᱭ ᱰᱟᱺᱜᱩᱣᱟᱹ ᱜᱮᱭᱟ, ᱞᱚᱵᱚ ᱨᱮᱱ ᱵᱟᱹᱦᱩ ᱢᱮᱱᱟᱭ ᱛᱟᱭᱟ, ᱱᱚᱣᱟ ᱛᱚ ᱵᱟᱞᱮ ᱵᱟᱲᱟᱭᱟ, ᱡᱟᱦᱟᱸᱭ ᱵᱟᱲᱟᱭᱟ ᱩᱱᱤ ᱟᱹᱜᱩᱭᱮ ᱯᱮ᱾ ᱟᱠᱚ ᱟᱹᱛᱩ ᱨᱮᱱ ᱢᱟᱹᱡᱷᱤ ᱦᱟᱲᱟᱢ ᱜᱮᱛᱚᱭ ᱢᱮᱱ ᱠᱮᱫᱟ ᱱᱚᱣᱟ ᱠᱟᱛᱷᱟ᱾ ᱟᱠᱚ ᱟᱹᱛᱩ ᱨᱮᱱ ᱦᱚᱲ ᱜᱮᱠᱚ ᱠᱚᱢᱮᱱᱴ ᱮᱫᱟ, ᱟᱠᱚ ᱟᱹᱛᱩ ᱨᱮᱱ ᱦᱚᱲ ᱜᱮᱠᱚ ᱢᱮᱥᱮᱡᱽ ᱮᱫᱟ ᱡᱮ ᱞᱚᱵᱚᱣᱟᱜ ᱠᱟᱹᱦᱱᱤ ᱱᱚᱝᱠᱟᱱ ᱜᱮᱭᱟ᱾ ᱮᱱᱛᱮ ᱨᱮᱦᱚᱸ ᱠᱟᱛᱷᱟ ᱠᱚ ᱨᱟᱠᱟᱵ ᱮᱫᱟ ᱠᱚ᱾ ᱮᱱᱠᱷᱟᱱ, ᱦᱳᱭ, ᱡᱟᱦᱟᱸ ᱞᱮᱠᱟ ᱱᱚᱣᱟ ᱜᱷᱚᱴᱚᱱᱟ, ᱮᱱᱠᱷᱟᱱ ᱟᱢ ᱥᱟᱹᱨᱤᱜᱮ ᱮᱠᱡᱟᱠᱴᱞᱤ ᱪᱤᱠᱟᱹᱛᱮᱢ ᱞᱟᱹᱭ ᱫᱟᱲᱮᱭᱟᱜ ᱠᱟᱱᱟ ᱡᱮ ᱱᱚᱣᱟ ᱡᱮ ᱥᱩᱥᱟᱭᱤᱰ ᱟᱠᱟᱫᱟᱭ, ᱞᱚᱵᱚ ᱠᱷᱟᱹᱛᱤᱨ ᱜᱮ ᱥᱩᱥᱟᱭᱤᱰ ᱟᱠᱟᱫᱟᱭ? ᱪᱮᱫᱟᱜ ᱥᱮ ᱱᱤᱛ ᱫᱷᱟᱹᱵᱤᱡ ᱛᱮ ᱱᱚᱣᱟ ᱨᱮᱭᱟᱜ ᱡᱟᱸᱪ ᱯᱟᱲᱛᱟᱞ ᱪᱟᱞᱟᱜ ᱠᱟᱱ ᱜᱮᱭᱟ, FIR ᱟᱠᱟᱫᱟ ᱠᱚ᱾ ᱛᱚ ᱱᱚᱰᱮ ᱫᱚ ᱥᱟᱯᱷᱟ ᱥᱟᱹᱯᱷᱤ ᱱᱚᱣᱟ ᱛᱮ ᱤᱧ ᱱᱚᱣᱟ ᱠᱚᱱᱯᱷᱤᱰᱮᱱᱥ ᱛᱮᱧ ᱢᱮᱱᱫᱟ, ᱪᱮᱫᱟᱜ ᱡᱮ ᱞᱚᱵᱚᱣᱟᱜ ᱤᱱᱥᱴᱟᱜᱨᱟᱢ ᱠᱷᱚᱡ ᱟᱪᱟᱱᱟᱠ ᱢᱤᱫ ᱧᱤᱫᱟᱹ ᱵᱷᱤᱛᱨᱤ ᱨᱮ ᱥᱮ ᱵᱟᱨ ᱧᱤᱫᱟᱹ ᱵᱷᱤᱛᱨᱤ ᱨᱮ ᱟᱪᱟᱱᱟᱠ ᱡᱟ ᱯᱷᱳᱴᱳ ᱛᱟᱦᱮᱸ ᱠᱟᱱᱟ, ᱡᱟ ᱵᱷᱤᱰᱤᱭᱳ ᱨᱤᱞᱥ ᱛᱟᱦᱮᱸ ᱠᱟᱱᱟ, ᱡᱚᱛᱚ ᱚᱪᱚᱜ ᱮᱱᱟ, ᱠᱤᱱᱛᱩ ᱥᱟᱞᱳᱢᱤᱭᱟᱜ ᱡᱟᱦᱟᱸᱴᱟᱜ ᱤᱱᱥᱴᱟᱜᱨᱟᱢ ᱨᱮ ᱚᱸᱰᱮ ᱯᱷᱳᱴᱳ ᱵᱟᱝ ᱰᱤᱞᱤᱴ ᱮᱱᱟ, ᱚᱸᱰᱮ ᱠᱷᱚᱡ ᱨᱤᱞᱥ ᱵᱟᱝ ᱰᱤᱞᱤᱴ ᱮᱱᱟ ᱞᱚᱵᱚ ᱛᱟᱹᱠᱤᱱᱟᱜ᱾ ᱟᱨᱦᱚᱸ ᱠᱟᱛᱷᱟ ᱦᱤᱡᱩᱜ ᱠᱟᱱᱟ ᱡᱮ ᱞᱚᱵᱚ ᱠᱷᱟᱹᱛᱤᱨ ᱛᱮ ᱡᱟᱦᱟᱸᱭ ᱨᱟᱭᱰᱟᱨ ᱠᱩᱲᱤ ᱛᱮᱦᱮᱧ ᱮ ᱵᱚᱸᱜᱟ ᱛᱟᱞᱟᱭᱮᱱᱟ, ᱛᱚ ᱩᱱᱤ ᱨᱮᱱ ᱚᱲᱟᱜ ᱦᱚᱲ ᱜᱮᱠᱚ ᱢᱮᱱᱫᱟ ᱡᱮ ᱯᱩᱞᱤᱥ ᱜᱮ ᱱᱚᱣᱟ ᱠᱟᱛᱷᱟ ᱠᱚ ᱢᱮᱱ ᱠᱟᱫᱟ, ᱵᱮᱝᱜᱟᱞᱳᱨ ᱨᱮᱱ ᱯᱩᱞᱤᱥ, ᱡᱮ ᱞᱚᱵᱚ ᱠᱷᱟᱹᱛᱤᱨ ᱜᱮ ᱱᱩᱭ ᱫᱚ ᱥᱩᱥᱟᱭᱤᱰ ᱠᱟᱫᱟ᱾ ᱡᱟᱦᱟᱸᱭᱴᱟᱜ ᱨᱟᱭᱰᱟᱨ ᱠᱩᱲᱤ ᱠᱟᱱᱟ, ᱩᱱᱤ ᱨᱮᱱ ᱜᱟᱛᱮ ᱠᱚᱲᱟ, ᱩᱱᱤ ᱨᱮᱱ ᱜᱟᱛᱮ ᱠᱩᱲᱤ, ᱡᱟᱦᱟᱸ ᱛᱤᱱᱟᱹᱜ ᱜᱮ ᱡᱚᱴᱟᱣ ᱠᱚ ᱛᱟᱦᱮᱸ ᱠᱟᱱᱟ, ᱩᱱᱠᱩ ᱜᱮᱠᱚ ᱢᱮᱱᱫᱟ ᱡᱮ ᱞᱚᱵᱚ ᱠᱷᱟᱹᱛᱤᱨ ᱛᱮᱜᱮ᱾ ᱮᱠᱟᱞ, ᱮᱱᱠᱷᱟᱱ, ᱦᱳᱭ, ᱡᱟᱦᱟᱸ ᱞᱮᱠᱟ ᱞᱚᱵᱚ ᱟᱹᱰᱤ ᱵᱮᱥ ᱠᱚ ᱢᱚᱱᱮᱭ ᱛᱟᱦᱮᱱᱟ, ᱟᱹᱰᱤ ᱱᱟᱯᱟᱭ ᱢᱤᱫᱴᱟᱝ ᱠᱚᱲᱟ ᱜᱤᱫᱽᱨᱟᱹ ᱠᱟᱱᱟᱭ, ᱟᱹᱰᱤ ᱥᱚᱢᱟᱡᱽ ᱠᱷᱟᱹᱛᱤᱨ ᱟᱹᱰᱤ ᱵᱮᱥ ᱵᱮᱥ ᱵᱷᱤᱰᱤᱭᱳᱭ ᱮᱢ ᱟᱠᱟᱫᱟᱭ᱾ ᱮᱱᱠᱷᱟᱱ ᱪᱮᱫ ᱞᱟᱹᱠᱛᱤ ᱯᱟᱲᱟᱜ ᱛᱟᱭᱟ ᱱᱩᱭ, ᱢᱟᱱᱮ ᱱᱚᱝᱠᱟᱱᱟᱜ ᱮ ᱠᱟᱹᱢᱤᱭᱟ? ᱥᱚᱢᱟᱡᱽ ᱠᱷᱟᱹᱛᱤᱨ ᱵᱮᱥᱴ ᱵᱷᱤᱰᱤᱭᱳ ᱵᱮᱱᱟᱣ ᱠᱟᱫᱟ, ᱚᱠᱟᱴᱟᱜ ᱵᱮᱥᱴ ᱵᱷᱤᱰᱤᱭᱳ ᱵᱮᱱᱟᱣ ᱠᱟᱫᱟ, ᱤᱧ ᱱᱚᱣᱟ ᱯᱟᱹᱦᱤᱨ ᱤᱧ ᱵᱩᱡᱷᱟᱹᱣᱟᱹᱧ ᱯᱮ᱾ ᱡᱮ ᱩᱱᱤ ᱥᱩᱫᱷᱩ ᱟᱡ ᱱᱤᱡᱮ ᱴᱨᱟᱵᱷᱮᱞ ᱠᱟᱫᱟ, ᱱᱤᱡᱮ ᱴᱨᱟᱵᱷᱮᱞ ᱠᱟᱛᱮ ᱫᱤᱥᱚᱢ ᱨᱮᱱ ᱦᱚᱲ ᱥᱩᱫᱷᱩ ᱱᱚᱣᱟᱭ ᱩᱫᱩᱜ ᱟᱠᱟᱫ ᱠᱚᱣᱟ ᱡᱮ ᱵᱚᱞᱮ ᱪᱟᱭᱱᱟ ᱫᱤᱥᱚᱢ ᱱᱚᱜᱼᱚ ᱱᱚᱝᱠᱟ ᱧᱮᱞᱚᱜᱼᱟ, ᱟᱢᱮᱨᱤᱠᱟ, ᱟᱯᱷᱨᱤᱠᱟ ᱱᱚᱝᱠᱟ ᱧᱮᱞᱚᱜᱼᱟ, ᱵᱟᱝᱞᱟᱫᱮᱥ ᱱᱚᱜᱼᱚ ᱱᱚᱝᱠᱟ ᱧᱮᱞᱚᱜᱼᱟ, ᱚᱸᱰᱮᱱ ᱠᱚ ᱦᱚᱲᱟᱜ ᱠᱟᱞᱪᱟᱨ ᱱᱚᱜᱼᱚ ᱱᱚᱝᱠᱟᱱ ᱜᱮᱭᱟ, ᱚᱸᱰᱮᱱ ᱠᱚ ᱦᱚᱲᱟᱜ ᱡᱚᱢ ᱧᱩ ᱱᱚᱝᱠᱟᱱ ᱜᱮᱭᱟ᱾ ᱛᱚ ᱱᱚᱜᱼᱚ ᱱᱤᱭᱟᱹ ᱩᱫᱩᱜ ᱠᱟᱫᱟ᱾ ᱛᱚ ᱱᱚᱰᱮ ᱵᱮᱥᱴ ᱫᱚ ᱪᱮᱫ ᱮ ᱩᱫᱩᱜ ᱠᱮᱫᱟ? ᱵᱮᱥᱴ ᱡᱩᱫᱤᱧ ᱢᱮᱱ ᱠᱮᱭᱟ, ᱛᱟᱦᱞᱮ ᱵᱮᱥᱴ ᱵᱷᱤᱰᱤᱭᱳ ᱱᱚᱣᱟ ᱠᱟᱱᱟ, ᱟᱡ ᱥᱚᱢᱟᱡᱽ ᱨᱮᱱ ᱦᱚᱲ ᱵᱷᱟᱹᱜᱤ ᱢᱮᱥᱮᱡᱽ ᱪᱮᱫ ᱮ ᱮᱢᱟᱜ ᱠᱚ ᱛᱟᱦᱮᱸᱜᱼᱟ, ᱱᱚᱣᱟ ᱥᱚᱢᱟᱡᱽ ᱨᱮᱱ ᱦᱚᱲ ᱛᱤᱥᱮ ᱜᱚᱲᱚᱣᱟᱜ ᱠᱚᱣᱟ᱾ ᱢᱤᱫᱴᱮᱱ ᱦᱚᱲ ᱵᱟᱭ ᱵᱟᱧᱪᱟᱣ ᱫᱟᱲᱮᱭᱟᱫᱟ, ᱚᱛᱷᱚᱪᱚ ᱢᱤᱫᱴᱮᱱ ᱦᱚᱲ ᱟᱡ ᱠᱷᱟᱹᱛᱤᱨ ᱛᱮ ᱡᱤᱣᱤ ᱟᱞᱟᱭ ᱠᱮᱫᱟ᱾ ᱵᱮᱥᱴ ᱵᱷᱤᱰᱤᱭᱳ ᱫᱚ ᱚᱠᱟᱴᱟᱜ ᱠᱟᱱᱟ? ᱵᱮᱥᱴ ᱵᱷᱤᱰᱤᱭᱳ ᱫᱚ ᱤᱧ ᱫᱚ ᱱᱚᱣᱟᱧ ᱢᱮᱛᱟᱜᱼᱟ, ᱪᱮᱫ ᱞᱮᱠᱟ ᱠᱟᱛᱮ ᱤᱭᱩᱴᱩᱵᱽ ᱪᱮᱱᱮᱞ ᱡᱷᱤᱡ ᱦᱩᱭᱩᱜᱼᱟ, ᱱᱚᱣᱟᱴᱟᱜ ᱵᱷᱤᱰᱤᱭᱳ ᱡᱩᱫᱤ ᱡᱟᱦᱟᱸ ᱛᱤᱥᱮ ᱵᱮᱱᱟᱣ ᱠᱮᱭᱟ, ᱛᱟᱦᱞᱮᱧ ᱢᱮᱱ ᱠᱮᱭᱟ, ᱦᱮᱸ, ᱢᱤᱫᱴᱮᱱ ᱯᱟᱸᱪ ᱡᱚᱱ ᱨᱳᱡᱽᱜᱟᱨ ᱨᱮᱱᱟᱜ ᱰᱟᱦᱟᱨ ᱩᱫᱩᱜ ᱟᱠᱚᱣᱟ, ᱥᱮ ᱢᱤᱫᱴᱮᱱ ᱦᱚᱲᱟᱜ ᱚᱯᱟᱨᱮᱥᱚᱱ ᱦᱩᱭᱩᱜ ᱛᱟᱭᱟ, ᱛᱚ ᱚᱸᱰᱮ ᱟᱡ ᱡᱩᱫᱤ ᱟᱭᱟᱜ ᱚᱱᱟ ᱢᱤᱫ ᱫᱤᱱ ᱨᱮᱱᱟᱜ ᱴᱨᱟᱵᱷᱮᱞᱤᱝ ᱢᱤᱫ ᱢᱟᱥ ᱨᱮᱱᱟᱜ ᱵᱚᱱᱫᱚ ᱠᱟᱜ ᱛᱟᱭᱟ, ᱟᱨ ᱚᱸᱰᱮ ᱢᱤᱫᱴᱮᱱ ᱦᱚᱲ 1 ᱞᱟᱠᱷ ᱴᱟᱠᱟ, 50 ᱴᱟᱠᱟ ᱦᱚᱸ ᱡᱩᱫᱤ ᱮᱢᱟᱭ ᱠᱷᱟᱡ, ᱛᱟᱦᱞᱮ ᱚᱱᱟᱧ ᱢᱮᱱ ᱠᱮᱭᱟ ᱡᱮ ᱦᱮᱸ, ᱵᱮᱥᱴ ᱵᱷᱤᱰᱤᱭᱳ ᱵᱮᱱᱟᱣ ᱠᱟᱫᱟ᱾ ᱤᱧ ᱛᱚ ᱱᱚᱣᱟ ᱫᱚ ᱵᱟᱹᱧ ᱢᱮᱱᱟ ᱡᱮ ᱵᱮᱥᱴ ᱵᱷᱤᱰᱤᱭᱳ ᱵᱮᱱᱟᱣ ᱠᱟᱫᱟ᱾ ᱦᱮᱸ, ᱠᱚᱱᱴᱮᱱᱴ ᱴᱨᱟᱵᱷᱮᱞᱤᱝ ᱵᱞᱚᱜ ᱦᱤᱥᱟᱹᱵ ᱛᱮ ᱚᱱᱟ ᱵᱷᱤᱰᱤᱭᱳ ᱫᱚ ᱴᱷᱤᱠ ᱜᱮᱭᱟ, ᱵᱮᱥ ᱜᱮᱭᱟ, ᱵᱟ ᱥᱚᱢᱟᱡᱽ ᱞᱟᱹᱜᱤᱫ ᱵᱷᱟᱹᱜᱤ ᱠᱟᱹᱢᱤ ᱨᱮ ᱞᱟᱜᱟᱜᱼᱟ, ᱚᱱᱠᱟᱱᱟᱜ ᱫᱚ ᱚᱠᱟᱨᱮ ᱵᱮᱥᱴ ᱜᱮᱭᱟ᱾ ᱦᱮᱸ, ᱛᱷᱚᱲᱟ ᱱᱚᱞᱮᱡᱽ ᱤᱱᱯᱷᱚᱨᱢᱮᱥᱚᱱ ᱧᱟᱢ ᱠᱟᱱᱟ, ᱵᱟᱨᱦᱮ ᱫᱤᱥᱚᱢ ᱨᱮᱱ ᱦᱚᱲᱟᱜ ᱠᱟᱞᱪᱟᱨ ᱱᱚᱜᱼᱚ ᱱᱚᱝᱠᱟ ᱜᱮᱭᱟ, ᱱᱚᱜᱼᱚ ᱱᱤᱭᱟᱹ ᱜᱮ ᱵᱚᱞᱮ᱾ ᱮᱡ ᱮ ᱠᱚᱱᱴᱮᱱᱴ ᱠᱨᱤᱭᱮᱴᱟᱨ ᱦᱤᱥᱟᱹᱵ ᱛᱮᱫᱚ ᱨᱚᱵ ᱦᱟᱸᱥᱫᱟ ᱫᱚ ᱯᱟᱨᱯᱷᱮᱠᱴ ᱜᱮᱭᱟ᱾ ᱮᱠᱟᱞ, ᱥᱤᱢᱚᱱ, ᱮᱱᱠᱷᱟᱱ ᱟᱡ ᱢᱟᱹᱱᱢᱤ ᱦᱤᱥᱟᱹᱵ ᱛᱮᱫᱚ ᱡᱟᱦᱟᱸ ᱞᱮᱠᱟᱭ ᱠᱟᱹᱢᱤᱭᱮᱫᱟ, ᱚᱱᱟ ᱠᱚᱫᱚ ᱵᱟᱭ ᱴᱷᱤᱠᱟ᱾ ᱦᱮᱸ᱾ ᱮᱠᱟᱞ, ᱵᱮᱥ ᱵᱷᱤᱰᱤᱭᱳ ᱱᱚᱣᱟ ᱠᱷᱟᱹᱛᱤᱨ ᱠᱚ ᱞᱟᱹᱭᱟᱜ ᱠᱟᱱᱟ, ᱪᱮᱫᱟᱜ ᱥᱮ ᱡᱟᱦᱟᱸ ᱞᱮᱠᱟ ᱥᱟᱱᱛᱟᱲ ᱠᱚᱲᱟ ᱜᱤᱫᱟᱹᱨ ᱚᱠᱚᱭ ᱦᱚᱸ ᱵᱤᱫᱮᱥ ᱵᱟᱝ ᱪᱟᱞᱟᱣ ᱠᱟᱛᱮ ᱱᱩᱱᱟᱹᱜ ᱢᱟᱱᱮ ᱪᱮᱦᱨᱟ ᱠᱚᱱᱴᱮᱱᱴ ᱵᱟᱝ ᱠᱚ ᱮᱢ ᱫᱟᱲᱮ ᱠᱮᱭᱟ, ᱮᱱᱠᱷᱟᱱ ᱱᱩᱭ ᱧᱮᱞ ᱠᱟᱛᱮ ᱠᱚ ᱥᱮᱬᱟ ᱫᱟᱲᱮᱭᱟᱜ ᱠᱟᱱᱟ, ᱱᱩᱭ ᱟᱭᱰᱮᱞ ᱠᱚ ᱢᱟᱱᱟᱣᱮ ᱠᱟᱱᱟ᱾ ᱚᱱᱟ ᱫᱚᱠᱚ ᱢᱟᱱᱟᱣ ᱫᱟᱲᱮ ᱜᱮᱭᱟ᱾ ᱦᱮᱸ, ᱩᱱᱤ ᱢᱤᱫᱴᱮᱱ ᱡᱩᱫᱟᱹ, ᱢᱤᱫᱴᱮᱱ ᱰᱤᱯᱷᱟᱨᱮᱱᱴ ᱤᱭᱩᱱᱤᱠ ᱠᱚᱱᱴᱮᱱᱴ ᱢᱤᱫᱴᱮᱱ ᱟᱹᱜᱩ ᱠᱟᱫᱟ᱾ ᱛᱚ ᱱᱚᱣᱟ ᱞᱟᱹᱜᱤᱫ ᱫᱚ ᱤᱧ ᱦᱚᱸᱧ ᱥᱟᱯᱳᱨᱴ ᱮᱭᱟ᱾ ᱤᱧ ᱢᱮᱱᱫᱟᱹᱧ ᱛᱚ ᱮᱠᱷᱚᱱᱳ ᱡᱮ ᱮᱡ ᱮ ᱠᱚᱱᱴᱮᱱᱴ ᱠᱨᱤᱭᱮᱴᱟᱨ ᱦᱤᱥᱟᱹᱵ ᱛᱮᱫᱚ ᱴᱷᱤᱠ ᱜᱮᱭᱟ, ᱢᱚᱡᱽ ᱜᱮᱭᱟᱭ, ᱵᱟᱴ ᱢᱟᱹᱱᱢᱤ ᱦᱤᱥᱟᱹᱵ ᱛᱮᱫᱚ ᱞᱚᱵᱚ ᱫᱚ ᱠᱤᱱᱛᱩ ᱵᱟᱭ ᱴᱷᱤᱠᱟ᱾ ᱪᱮᱫᱟᱜ ᱡᱮ ᱤᱧ ᱱᱚᱣᱟ ᱠᱟᱛᱷᱟ ᱟᱭᱢᱟ ᱫᱤᱱ ᱞᱟᱦᱟ ᱨᱮᱦᱚᱸᱧ ᱢᱮᱱ ᱞᱮᱫᱟ, ᱡᱟᱦᱟᱸᱭ ᱦᱚᱲ ᱤᱱᱰᱤᱭᱟᱱ ᱟᱨᱢᱤ ᱚᱯᱚᱢᱟᱱ ᱫᱟᱲᱮᱭᱟᱠᱚᱣᱟ, ᱛᱚ ᱩᱱᱤ ᱫᱚ ᱚᱠᱟ ᱞᱮᱠᱟᱛᱮ ᱵᱮᱥᱴ ᱮ ᱦᱩᱭ ᱫᱟᱲᱮᱭᱟᱜᱼᱟ? ᱥᱮ ᱡᱟᱦᱟᱸᱭ ᱦᱚᱲ ᱟᱡᱨᱮᱱ ᱡᱟᱱᱟᱢ ᱟᱭᱳ ᱩᱱᱤ ᱴᱷᱮᱡ ᱧᱟᱯᱟᱢᱚᱜ ᱵᱟᱭ ᱪᱟᱞᱟᱜᱼᱟ, ᱚᱛᱷᱚᱪᱚ ᱮᱯᱤᱥᱳᱰ ᱯᱚᱨ ᱮᱯᱤᱥᱳᱰ ᱵᱷᱤᱰᱤᱭᱳ ᱦᱤᱡᱩᱜ ᱛᱟᱭᱟ, ᱵᱮᱠᱜᱨᱟᱣᱩᱱᱰ ᱢᱤᱭᱩᱡᱤᱠ ᱞᱟᱜᱟᱣ ᱠᱟᱛᱮ, ᱥᱮᱰ ᱵᱮᱠᱜᱨᱟᱣᱩᱱᱰ ᱢᱤᱭᱩᱡᱤᱠ ᱞᱟᱜᱟᱣ ᱠᱟᱛᱮ, ᱛᱚ ᱩᱱᱤ ᱦᱚᱲ ᱫᱚ ᱚᱠᱟ ᱞᱮᱠᱟᱛᱮ ᱢᱟᱹᱱᱢᱤ ᱦᱤᱥᱟᱹᱵ ᱛᱮᱫᱚᱭ ᱵᱮᱥᱴ ᱮᱱᱟ? ᱤᱧ ᱴᱷᱮᱡ ᱫᱚ ᱩᱱᱤ ᱫᱚ ᱵᱟᱭ ᱵᱮᱥᱴᱟ᱾ ᱟᱡ ᱵᱟᱝᱞᱟᱫᱮᱥ ᱨᱮᱭ ᱛᱟᱦᱮᱸ ᱠᱟᱱᱟ ᱛᱚᱠᱷᱚᱱ ᱢᱮᱱᱫᱟᱭ ᱡᱮ ᱤᱧ ᱜᱚᱜᱚ ᱱᱚᱝᱠᱟᱭ ᱵᱚᱸᱜᱟ ᱛᱟᱞᱟᱭᱮᱱᱟ, ᱱᱚᱣᱟ ᱫᱚ ᱢᱤᱫᱴᱮᱱ ᱵᱷᱤᱰᱤᱭᱳᱭ ᱵᱮᱱᱟᱣ ᱠᱮᱫᱟ, ᱴᱷᱤᱠ ᱜᱮᱭᱟ, ᱵᱟᱴ ᱵᱷᱤᱰᱤᱭᱳ ᱯᱚᱨ ᱵᱷᱤᱰᱤᱭᱳ ᱵᱮᱱᱟᱣ ᱟᱹᱜᱩᱭᱮᱫᱟ, ᱟᱨ ᱚᱲᱟᱜ ᱫᱚ ᱵᱟᱭ ᱦᱤᱡᱩᱜ ᱠᱟᱱᱟ, ᱵᱟᱴ ᱵᱷᱤᱰᱤᱭᱳ ᱫᱚ ᱠᱤᱱᱛᱩ ᱴᱟᱭᱤᱢ ᱨᱮ ᱦᱤᱡᱩᱜ ᱠᱟᱱᱟ᱾ ᱤᱧ ᱜᱚᱜᱚᱭ ᱵᱚᱸᱜᱟ ᱛᱟᱞᱟᱭᱮᱱᱟ, ᱛᱤᱦᱤᱧ ᱢᱤᱫᱴᱮᱱᱮ ᱵᱮᱱᱟᱣ ᱠᱟᱫᱟ, ᱜᱟᱯᱟ ᱢᱤᱫᱴᱮᱱᱮ ᱵᱮᱱᱟᱣ ᱠᱟᱫᱟ, ᱚᱱᱟ ᱟᱯᱞᱳᱰ ᱫᱟᱭ᱾ ᱦᱮᱸᱫᱟᱭᱟ ᱟᱢ ᱢᱤᱫᱴᱮᱱᱮᱢ ᱵᱮᱱᱟᱣ ᱠᱮᱫᱟ, ᱫᱤᱥᱚᱢ ᱨᱮᱱ ᱦᱚᱲ ᱟᱢ ᱨᱮᱱ ᱥᱟᱵᱥᱠᱨᱟᱭᱵᱟᱨ ᱮᱢ ᱵᱟᱲᱟᱭ ᱦᱚᱪᱚ ᱠᱮᱫ ᱠᱚᱣᱟ, ᱟᱹᱰᱤ ᱢᱚᱡᱽ, ᱱᱟᱯᱟᱭ ᱠᱟᱛᱷᱟ᱾ ᱟᱫᱚ ᱱᱚᱣᱟ ᱯᱚᱨ ᱯᱚᱨ ᱠᱤ ᱵᱷᱤᱰᱤᱭᱳ ᱟᱹᱜᱩ ᱦᱩᱭᱩᱜᱼᱟ? ᱟᱡ ᱜᱚᱜᱚ ᱟᱛᱨᱟ ᱵᱷᱟᱸᱰᱟᱱ ᱢᱩᱪᱟᱹᱫ ᱨᱮᱜᱮ, ᱵᱷᱟᱸᱰᱟᱱ ᱠᱟᱹᱢᱤ ᱵᱟᱝ ᱠᱚᱢᱯᱞᱤᱴ ᱨᱮᱜᱮ ᱟᱨ ᱢᱤᱫᱴᱮᱡ ᱵᱷᱤᱰᱤᱭᱳ ᱵᱮᱱᱟᱣ ᱠᱮᱫᱟ, ᱫᱩᱵᱟᱭ ᱪᱟᱞᱟᱜ ᱥᱟᱱᱟ ᱠᱟᱱᱟ, ᱫᱩᱵᱟᱭᱤᱧ ᱫᱤᱥᱟᱹᱭᱮᱫᱟ᱾ ᱛᱚ ᱱᱚᱣᱟ ᱫᱚ ᱪᱤᱠᱟᱛᱮ ᱩᱱᱤ ᱢᱟᱹᱱᱢᱤ ᱦᱤᱥᱟᱹᱵ ᱛᱮ ᱚᱠᱟ ᱞᱮᱠᱟᱭ ᱵᱮᱥᱴ ᱮᱱᱟ? ᱟᱨ ᱮᱠᱟᱞ ᱛᱤᱦᱤᱧ ᱱᱚᱜᱼᱚᱭ ᱠᱩᱠᱞᱤ ᱢᱟ ᱨᱟᱠᱟᱵ ᱠᱟᱱᱟ᱾ ᱦᱮᱸ, ᱟᱨᱦᱚᱸ ᱚᱠᱟ ᱞᱮᱠᱟᱛᱮ ᱵᱮᱥᱴᱚᱜ ᱠᱟᱱᱟ? ᱛᱤᱦᱤᱧ ᱵᱟᱨᱭᱟ ᱵᱟᱨᱭᱟ ᱠᱩᱲᱤ ᱵᱟᱯᱞᱟ ᱠᱮᱫ ᱠᱤᱱᱟᱭ, ᱵᱟᱨᱭᱟ ᱵᱟᱨᱭᱟ ᱜᱤᱫᱽᱨᱟᱹ ᱛᱟᱭ, ᱛᱚ ᱩᱱᱠᱤᱱ ᱦᱩᱭ ᱫᱟᱲᱮᱭᱟᱜᱼᱟ ᱟᱡ 50ᱴᱤ ᱵᱟᱯᱞᱟ ᱦᱚᱪᱚᱣᱟᱱ, 500ᱴᱤ ᱵᱟᱯᱞᱟ ᱦᱚᱪᱚᱣᱟᱱ, ᱤᱧᱟᱹᱜ ᱠᱳᱱᱳ ᱠᱚᱥᱴᱚ ᱵᱟᱹᱱᱩᱜ ᱠᱟᱫᱟ, ᱵᱟᱴ ᱢᱤᱫᱴᱮᱱ ᱠᱩᱲᱤ ᱟᱢ ᱠᱷᱟᱹᱛᱤᱨ ᱛᱮ ᱡᱤᱣᱤ ᱟᱞᱟᱭᱟ, ᱛᱟᱦᱞᱮ ᱟᱢ ᱢᱟᱹᱱᱢᱤ ᱦᱤᱥᱟᱹᱵ ᱛᱮ ᱚᱠᱟ ᱞᱮᱠᱟᱛᱮᱢ ᱵᱮᱥᱴ ᱮᱱᱟ? ᱟᱫᱚ ᱚᱱᱮ ᱡᱮᱢᱚᱱ ᱪᱟᱹᱥᱤ ᱛᱮᱢᱚᱱ ᱯᱷᱚᱞᱚᱱ, ᱡᱮᱢᱚᱱᱮᱢ ᱪᱟᱥᱟ ᱚᱱᱠᱟ ᱜᱮᱛᱚ᱾ ᱤᱧ ᱴᱷᱮᱱ ᱱᱚᱜᱼᱚᱭ ᱩᱞ ᱫᱟᱨᱮ ᱦᱮᱱᱟᱜ ᱠᱟᱫᱟ, ᱛᱚ ᱱᱚᱣᱟ ᱨᱮᱱ ᱢᱟᱹᱞᱤᱠ ᱡᱟᱦᱟᱸ ᱞᱮᱠᱟᱭ ᱡᱚᱛᱱᱚᱭᱟ ᱚᱱᱠᱟ ᱜᱮᱛᱚ ᱯᱷᱚᱞ ᱫᱚ ᱦᱤᱡᱩᱜᱼᱟ, ᱚᱱᱠᱟ ᱜᱮᱛᱚ ᱡᱚᱜᱼᱟ᱾ ᱟᱫᱚ ᱟᱠᱚ ᱚᱲᱟᱜ ᱨᱮᱱ ᱦᱚᱲ ᱜᱮᱛᱚ ᱠᱚ ᱢᱮᱱᱫᱟ, ᱟᱡ ᱫᱤᱫᱤ ᱟᱨ ᱟᱡ ᱨᱮᱱ ᱵᱚᱭᱦᱟ ᱠᱚᱲᱟ ᱜᱮᱛᱚ ᱠᱤᱱ ᱢᱮᱱᱫᱟ ᱡᱮ ᱞᱚᱵᱚ ᱨᱮᱱ ᱵᱟᱹᱦᱩ ᱢᱮᱱᱟᱭᱟ, ᱜᱤᱫᱽᱨᱟᱹ ᱢᱮᱱᱟᱭᱟ, ᱱᱚᱣᱟ ᱛᱚ ᱵᱟᱞᱮ ᱵᱟᱲᱟᱭᱟ᱾ ᱛᱚ ᱟᱫᱚ ᱟᱨ ᱪᱮᱫ ᱮᱢ ᱢᱮᱱᱟ ᱱᱚᱰᱮ ᱠᱷᱚᱱ? ᱱᱚᱣᱟ ᱠᱷᱚᱱ ᱞᱟᱡᱟ ᱯᱟᱲᱟ ᱠᱟᱛᱷᱟ ᱟᱨ ᱡᱟᱦᱟᱱᱟᱜ ᱦᱩᱭ ᱫᱟᱲᱮᱭᱟᱜᱼᱟ? ᱮᱱᱠᱷᱟᱱ ᱱᱤᱛᱚᱜ ᱞᱚᱵᱚ ᱪᱮᱛᱟᱱ ᱨᱮ ᱛᱤᱱᱟᱹᱜ ᱜᱟᱱ ᱤᱯᱷᱮᱠᱴ ᱧᱩᱨᱩᱜᱼᱟ? ᱪᱮᱫᱟᱜ ᱥᱮ ᱱᱚᱝᱠᱟ ᱮᱲᱮ ᱠᱟᱛᱷᱟ ᱟᱹᱰᱤ ᱜᱟᱱ ᱦᱤᱨᱳ ᱵᱚᱱ ᱧᱮᱞ ᱟᱠᱟᱫ ᱠᱚᱣᱟ, ᱡᱟᱦᱟᱸ ᱞᱮᱠᱟ ᱟᱹᱰᱤ ᱢᱟᱨᱟᱝ ᱤᱯᱷᱮᱠᱴ ᱜᱮ ᱧᱩᱨᱩᱜᱼᱟ᱾ ᱛᱤᱦᱤᱧ ᱩᱱᱤ ᱦᱚᱸ ᱱᱚᱝᱠᱟᱭ ᱩᱠᱩ ᱠᱟᱫᱟᱭ᱾ ᱮᱱᱠᱷᱟᱱ ᱜᱚᱴᱟ ᱫᱤᱥᱚᱢ ᱨᱮᱱ ᱠᱤᱪᱷᱩ ᱠᱤᱪᱷᱩ ᱦᱤᱨᱳ ᱠᱚ ᱪᱮᱫᱟᱜ ᱱᱚᱝᱠᱟ ᱠᱚ ᱩᱠᱩᱭᱮᱫ ᱛᱟᱠᱚᱣᱟ? ᱪᱮᱫ ᱤᱯᱷᱮᱠᱴ ᱧᱩᱨᱩᱜᱼᱟ ᱞᱟᱦᱟ ᱞᱟᱹᱭ ᱞᱮᱢ, ᱛᱟᱨᱯᱚᱨ ᱮᱴᱟᱜᱟᱜ ᱞᱟᱝ ᱠᱟᱛᱷᱟ ᱠᱟᱱᱟ᱾ ᱱᱚᱣᱟ ᱫᱚ ᱪᱮᱫ ᱠᱟᱱᱟ? ᱱᱚᱣᱟ ᱫᱚ ᱩᱠᱩ ᱨᱮᱱᱟᱜ ᱫᱚ ᱢᱤᱫᱴᱮᱱ ᱜᱮ ᱠᱟᱨᱚᱱ, ᱱᱚᱣᱟ ᱫᱚ ᱱᱩᱠᱩ ᱫᱚ ᱟᱨᱠᱤ, ᱱᱩᱠᱩ ᱫᱚ ᱪᱮᱫ ᱠᱟᱱᱟ, ᱥᱮᱠᱥ ᱯᱟᱜᱚᱞ ᱟᱨᱠᱤ ᱡᱟᱦᱟᱸᱭ ᱠᱚ ᱢᱮᱛᱟ ᱠᱚ, ᱚᱱᱮ ᱚᱱᱠᱟᱱ ᱠᱚ ᱦᱚᱲ ᱠᱟᱱᱟ ᱠᱚ ᱱᱩᱠᱩ ᱫᱚ᱾ ᱢᱟᱱᱮ ᱩᱱᱠᱩ ᱫᱚ ᱛᱤᱦᱤᱧ ᱱᱩᱭ ᱠᱩᱲᱤ, ᱜᱟᱯᱟ ᱱᱩᱭ ᱠᱩᱲᱤ, ᱜᱟᱯᱟ ᱦᱟᱹᱱᱤ ᱠᱩᱲᱤ, ᱚᱱᱠᱟ ᱮᱵᱟᱨ ᱱᱚᱜᱼᱚ ᱱᱤᱭᱟᱹ ᱠᱷᱟᱹᱛᱤᱨ ᱛᱮᱜᱮ ᱛᱚ ᱱᱚᱝᱠᱟ ᱠᱚ ᱠᱟᱹᱢᱤᱭᱟᱠᱚ᱾ ᱤᱧ ᱰᱟᱺᱜᱩᱣᱟᱹᱧ ᱞᱟᱹᱭ ᱞᱮᱱ ᱠᱷᱟᱡ, ᱛᱟᱦᱞᱮ ᱱᱩᱭ ᱠᱩᱲᱤᱧ ᱯᱚᱴᱟᱣᱮᱭᱟ, ᱦᱟᱹᱱᱤᱴᱟᱜ ᱠᱩᱲᱤᱧ ᱯᱚᱴᱟᱣᱮᱭᱟ, ᱛᱚ ᱩᱱᱤ ᱥᱟᱛᱮ ᱳᱭᱳ ᱨᱮ ᱨᱩᱢᱤᱧ ᱵᱩᱠᱤᱝᱟ, ᱚᱸᱰᱮ ᱠᱷᱚᱱ ᱩᱱᱤ ᱥᱟᱛᱮ ᱴᱟᱭᱤᱢᱤᱧ ᱥᱯᱮᱱᱰᱟᱹᱧ, ᱛᱚ ᱩᱱᱤᱧ ᱤᱭᱩᱡᱮᱭᱟᱹᱧ, ᱛᱟᱨᱯᱚᱨ ᱟᱵᱟᱨ ᱦᱟᱹᱱᱤ ᱴᱷᱮᱡ ᱰᱟᱺᱜᱩᱣᱟᱹᱧ ᱞᱟᱹᱭᱟ᱾ ᱛᱚ ᱥᱟᱹᱨᱤ ᱠᱟᱛᱷᱟ ᱱᱚᱣᱟ ᱛᱮᱜᱮ ᱵᱟᱠᱚ ᱞᱟᱹᱭᱟ᱾ ᱟᱨ ᱠᱷᱟᱡ ᱡᱟᱦᱟᱸᱭ ᱠᱩᱲᱤ ᱵᱟᱯᱞᱟᱣ ᱠᱟᱫᱮᱭᱟ ᱥᱮ ᱩᱱᱤ ᱱᱤᱭᱮ ᱥᱚᱝᱥᱟᱨ ᱠᱟᱛᱮ ᱥᱮᱴᱤᱥᱯᱷᱟᱭ ᱵᱟᱹᱱᱩᱭ ᱠᱟᱫᱮᱭᱟ, ᱩᱱᱤ ᱡᱩᱫᱟᱹᱱᱤᱡ ᱠᱩᱲᱤ ᱫᱚᱨᱠᱟᱨᱟᱭ ᱠᱟᱱᱟ᱾ ᱛᱚ ᱱᱚᱣᱟ ᱠᱷᱟᱹᱛᱤᱨ ᱰᱟᱺᱜᱩᱣᱟᱹ ᱠᱚ ᱞᱟᱹᱭᱮᱫ ᱠᱟᱱᱟ᱾ ᱛᱮᱦᱮᱧ ᱮᱢᱚᱱ ᱢᱤᱫᱴᱮᱱ ᱥᱤᱪᱩᱭᱮᱥᱚᱱ ᱦᱩᱭ ᱠᱟᱱᱟ, ᱰᱟᱺᱜᱩᱣᱟᱹ ᱠᱚᱲᱟ ᱫᱚ ᱵᱟᱠᱚ ᱯᱟᱹᱛᱭᱟᱹᱣ ᱠᱚ ᱠᱟᱱᱟ᱾ ᱩᱱᱠᱩ ᱫᱚᱠᱚ ᱢᱮᱛᱟ ᱠᱚ ᱠᱟᱱᱟ ᱡᱮ ᱩᱱᱤ ᱨᱮᱱ ᱵᱟᱹᱦᱩ ᱢᱮᱱᱟᱭ ᱛᱟᱭᱟ, ᱜᱤᱫᱽᱨᱟᱹ ᱦᱮᱱᱟᱭ ᱛᱟᱭᱟ, ᱵᱟᱴ ᱡᱟᱦᱟᱸᱭ ᱵᱟᱹᱦᱩ ᱠᱚᱲᱟ, ᱩᱱᱤ ᱫᱚ ᱠᱤᱱᱛᱩ ᱠᱚ ᱢᱮᱛᱟᱭ ᱠᱟᱱᱟ, "ᱦᱮᱸ, ᱱᱩᱭ ᱫᱚ ᱰᱟᱺᱜᱩᱣᱟᱹ ᱜᱮᱭᱟ", ᱜᱤᱫᱽᱨᱟᱹ ᱛᱟᱦᱮᱸ ᱛᱩᱞᱩᱡ ᱦᱚᱸ᱾ ᱛᱮᱦᱮᱧ ᱜᱚᱴᱟ ᱫᱤᱥᱚᱢ ᱨᱮᱱ ᱦᱚᱲ ᱠᱚ ᱵᱟᱰᱟᱭᱟ ᱤᱧ ᱨᱮᱱ ᱵᱟᱹᱦᱩ ᱢᱮᱱᱟᱭᱟ, ᱵᱟᱴ ᱠᱤᱪᱷᱩ ᱦᱚᱲ ᱠᱚ ᱵᱟᱰᱟᱭᱟ ᱡᱮ ᱤᱧ ᱨᱮᱱ ᱵᱟᱹᱦᱩ ᱵᱟᱹᱱᱩᱭᱟ᱾ ᱤᱧ ᱚᱱᱟ ᱠᱩᱠᱞᱤ ᱜᱤᱧ ᱠᱩᱠᱞᱤ ᱢᱮᱭᱟ ᱢᱮᱱᱛᱮ, ᱥᱟᱹᱨᱤᱜᱮ ᱟᱢ ᱥᱟᱞᱟᱜ ᱱᱚᱣᱟ ᱜᱷᱚᱴᱚᱱᱟ ᱜᱷᱚᱴᱟᱣ ᱠᱟᱱᱟ ᱥᱮ ᱵᱟᱝ? ᱮᱠᱟᱞ᱾ ᱮᱱᱠᱷᱟᱱ ᱱᱤᱛᱚᱜ ᱪᱮᱫ, ᱮᱠᱟᱞ᱾ ᱮᱱᱠᱷᱟᱱ ᱱᱤᱛ ᱪᱮᱫ ᱤᱯᱷᱮᱠᱴ ᱧᱩᱨᱩ ᱫᱟᱲᱮᱭᱟᱜᱼᱟ ᱞᱚᱵᱚ ᱪᱮᱛᱟᱱ ᱨᱮ? ᱪᱮᱫ ᱟᱡ ᱨᱮᱱ ᱞᱚᱵᱚ ᱪᱮᱛᱟᱱ ᱨᱮ ᱤᱯᱷᱮᱠᱴ ᱱᱚᱣᱟ ᱧᱩᱨᱩ ᱫᱟᱲᱮᱭᱟᱜᱼᱟ ᱡᱮ ᱱᱤᱛᱚᱜ ᱞᱚᱵᱚᱣᱟᱜ ᱡᱟᱦᱟᱸ ᱛᱤᱱᱟᱹᱜ ᱜᱮ ᱟᱭᱟᱜ ᱥᱚᱢᱢᱟᱱ ᱛᱟᱦᱮᱸ ᱠᱟᱱ ᱛᱟᱭᱟ, ᱛᱚ ᱚᱱᱟ ᱠᱚ ᱥᱚᱢᱢᱟᱱ ᱱᱤᱛᱚᱜ ᱡᱚᱛᱚᱭ ᱰᱩᱵᱟᱹᱣ ᱪᱟᱵᱟᱭᱮᱱ ᱛᱟᱭᱟ, ᱟᱫ ᱪᱟᱵᱟ ᱠᱮᱫᱟᱭ᱾ ᱟᱨ ᱦᱩᱭᱩᱜ ᱠᱟᱱᱟ, ᱟᱡᱨᱮᱱ ᱡᱟᱦᱟᱸ ᱛᱤᱱᱟᱹᱜ ᱜᱮ ᱦᱮᱴᱟᱨᱥ ᱠᱚ ᱛᱟᱦᱮᱸ ᱠᱟᱱᱟ, ᱩᱱᱠᱩ ᱦᱮᱴᱟᱨᱥ ᱱᱤᱛᱚᱜ ᱥᱩᱡᱳᱜᱽ ᱠᱚ ᱧᱟᱢ ᱠᱮᱫᱟ ᱡᱮ ᱞᱚᱵᱚ ᱱᱤᱛᱚᱜ ᱴᱨᱳᱞ ᱞᱟᱹᱜᱤᱫ, ᱞᱚᱵᱚ ᱚᱨ ᱯᱷᱮᱰ ᱞᱟᱹᱜᱤᱫ᱾ ᱟᱨ ᱩᱱᱤ ᱠᱩᱲᱤ ᱥᱟᱱᱟᱢ ᱦᱚᱲ ᱠᱚ ᱥᱟᱯᱳᱨᱴ ᱮᱭᱟ, ᱡᱟᱦᱟᱸᱭ ᱩᱱᱤ ᱠᱩᱲᱤ ᱨᱮᱱ ᱦᱮᱴᱟᱨᱥ ᱦᱚᱸ ᱛᱮᱦᱮᱧ ᱠᱚ ᱥᱟᱯᱳᱨᱴ ᱮᱭᱟ ᱠᱚ᱾ ᱪᱮᱫᱟᱜ ᱡᱮ ᱢᱤᱫᱴᱮᱱ ᱢᱟᱹᱱᱢᱤ ᱡᱚᱠᱷᱚᱱ ᱜᱮ ᱱᱚᱣᱟ ᱫᱷᱟᱹᱨᱛᱤ ᱠᱷᱚᱡ ᱢᱚᱡᱽᱵᱩᱨᱟᱱ ᱟᱡ ᱡᱩᱫᱤ ᱥᱩᱥᱟᱭᱤᱰ ᱞᱮᱠᱷᱟᱡ, ᱟᱡ ᱡᱤᱣᱤ ᱟᱞᱟᱭ ᱞᱮᱠᱷᱟᱡ, ᱛᱚ ᱩᱱᱤ ᱯᱟᱥᱮ ᱨᱮ ᱦᱚᱲ ᱫᱚᱠᱚ ᱛᱟᱦᱮᱱ ᱜᱮᱭᱟ᱾ ᱛᱚ ᱩᱱᱤ ᱛᱟᱦᱮᱱ ᱜᱮᱭᱟ ᱠᱚ, ᱡᱩᱫᱤ ᱟᱭᱟᱜ ᱡᱩᱫᱤ ᱡᱟᱦᱟᱱᱟᱜ ᱜᱟᱹᱞᱛᱤ ᱵᱟᱝ ᱛᱟᱦᱮᱱ ᱠᱷᱟᱡ᱾ ᱛᱚ ᱱᱤᱛᱚᱜ ᱟᱹᱰᱤ ᱜᱟᱱ ᱦᱚᱲ ᱦᱚᱸ ᱱᱚᱝᱠᱟ ᱠᱚ ᱠᱚᱢᱮᱱᱴ ᱫᱟᱠᱚ ᱡᱮ ᱞᱚᱵᱚ ᱦᱟᱸᱥᱫᱟ ᱨᱮᱱ ᱡᱟᱦᱟᱸᱭᱴᱟᱜ ᱥᱟᱞᱚᱢᱤ ᱛᱟᱦᱮᱸ ᱠᱟᱱᱟ, ᱢᱟᱱᱮ ᱱᱩᱭᱴᱟᱜ ᱜᱟᱛᱮ ᱠᱩᱲᱤ, ᱨᱟᱭᱰᱟᱨ ᱠᱩᱲᱤ, ᱛᱚ ᱩᱱᱤ ᱱᱟᱠᱤ ᱯᱨᱮᱜᱱᱮᱱᱴ ᱮ ᱛᱟᱦᱮᱸ ᱠᱟᱱᱟ, ᱱᱚᱝᱠᱟ ᱠᱚ ᱢᱮᱱᱫᱟ᱾ ᱟᱫᱚ ᱯᱨᱮᱜᱱᱮᱱᱴ ᱛᱟᱦᱮᱸ ᱛᱩᱞᱩᱡ ᱱᱩᱭ ᱱᱚᱣᱟ ᱠᱷᱚᱵᱚᱨ ᱟᱪᱟᱱᱟᱠ ᱮ ᱧᱟᱢ ᱠᱮᱫᱟ ᱡᱮ ᱱᱚᱝᱠᱟ ᱱᱚᱝᱠᱟ ᱞᱚᱵᱚ ᱨᱮᱱ ᱟᱨ ᱤᱧ ᱠᱷᱚᱡ ᱞᱟᱦᱟᱨᱮ ᱵᱟᱨᱭᱟ ᱵᱟᱹᱦᱩ ᱛᱟᱭ ᱟᱨ ᱵᱟᱨᱭᱟ ᱜᱤᱫᱽᱨᱟᱹ ᱛᱟᱭ᱾ ᱛᱚ ᱱᱚᱣᱟ ᱠᱷᱚᱵᱚᱨ ᱧᱟᱢ ᱠᱟᱛᱮ ᱩᱱᱤ ᱯᱟᱥᱮᱡ ᱱᱚᱝᱠᱟ ᱦᱩᱭ ᱫᱟᱲᱮᱭᱟᱜᱼᱟ, ᱢᱟᱱᱮ ᱢᱚᱱ ᱨᱮ ᱟᱨ ᱥᱮᱭ ᱥᱟᱦᱚᱥ ᱵᱟᱭ ᱧᱟᱢ ᱞᱮᱫᱟ, ᱟᱹᱰᱤ ᱢᱚᱱ ᱫᱩᱠ ᱮ ᱵᱩᱡᱷᱟᱹᱣ ᱠᱮᱫᱟ᱾ ᱟᱨᱦᱚᱸ ᱪᱮᱫ ᱠᱚᱪᱚ ᱛᱟᱦᱮᱸ ᱠᱟᱱᱟ, ᱦᱚᱭᱛᱳ ᱯᱟᱥᱮᱡ ᱟᱨᱦᱚᱸ ᱯᱷᱟᱭᱱᱮᱱᱥᱤᱭᱟᱞ ᱪᱮᱫ ᱠᱚᱪᱚ ᱦᱚᱭᱛᱳ ᱯᱟᱥᱮᱡ ᱞᱚᱵᱚᱭ ᱥᱟᱯᱳᱨᱴ ᱞᱮᱫᱮᱭᱟ, ᱦᱩᱭ ᱫᱟᱲᱮᱭᱟᱜᱼᱟ ᱱᱚᱣᱟ ᱠᱚ᱾ ᱟᱫᱚ ᱥᱟᱹᱨᱤ ᱠᱟᱛᱷᱟ ᱫᱚ ᱩᱱ ᱜᱷᱟᱹᱲᱤᱡ ᱵᱟᱝ ᱩᱰᱩᱝᱚᱜᱼᱟ, ᱛᱤᱱ ᱜᱷᱟᱹᱲᱤᱡ ᱟᱨᱠᱤ ᱥᱟᱹᱦᱤ ᱡᱟᱡᱽ ᱵᱟᱝ ᱦᱩᱭᱩᱜᱼᱟ ᱩᱱ ᱜᱷᱟᱹᱲᱤᱡ᱾ ᱟᱨ ᱤᱧ ᱫᱚᱧ ᱢᱮᱱᱟ ᱡᱮ ᱥᱟᱹᱦᱤ ᱡᱟᱡᱽ ᱫᱚᱨᱠᱟᱨ ᱠᱟᱱᱟ, ᱟᱨ ᱨᱟᱭᱰᱟᱨ ᱠᱩᱲᱤ ᱵᱚᱞᱮ ᱱᱩᱭ ᱡᱟᱥᱴᱤᱥ ᱧᱟᱢ ᱩᱪᱤᱛ ᱠᱟᱱᱟ, ᱟᱨ ᱞᱚᱵᱚ ᱵᱤᱨᱳᱫ ᱩᱪᱤᱛ ᱠᱟᱱᱟ, ᱤᱧ ᱢᱮᱱᱟ ᱱᱚᱣᱟ ᱠᱟᱛᱷᱟ᱾ ᱡᱩᱫᱤ ᱜᱟᱯᱟ ᱡᱩᱫᱤ ᱡᱟᱦᱟᱸᱭ ᱜᱮᱠᱚ ᱠᱟᱹᱢᱤᱭᱟ, ᱜᱟᱯᱟ ᱩᱱᱠᱩ ᱜᱮ ᱵᱤᱨᱳᱫ ᱩᱪᱤᱛ ᱠᱟᱱᱟ᱾ ᱟᱨ ᱛᱤᱦᱤᱧ ᱟᱵᱚᱣᱟᱜ ᱵᱚᱞᱮ ᱛᱤᱦᱤᱧ ᱱᱩᱱᱟᱹᱜ ᱢᱚᱡᱽ ᱢᱤᱫᱴᱮᱱ ᱟᱡᱛᱮ ᱧᱩᱛᱩᱢᱮ ᱠᱟᱢᱟᱣ ᱠᱮᱫᱟ, ᱩᱱᱟᱹᱜ ᱦᱚᱲ ᱠᱚ ᱥᱟᱯᱳᱨᱴ ᱮᱫᱮᱭᱟ, ᱜᱚᱲᱚ ᱟᱫᱮᱭᱟ ᱠᱚ, ᱛᱤᱦᱤᱧ ᱩᱱᱠᱩ ᱟᱡ ᱱᱚᱣᱟ ᱪᱮᱫ ᱮ ᱪᱮᱫ ᱦᱚᱴᱚᱣᱟᱜ ᱠᱚᱣᱟ? ᱡᱮ ᱱᱚᱜᱼᱚ ᱱᱚᱝᱠᱟ ᱠᱩᱲᱤ ᱮᱲᱮ ᱠᱚᱯᱮ, ᱡᱮ ᱱᱚᱝᱠᱟ ᱮᱲᱮ ᱠᱟᱛᱷᱟ ᱨᱚᱲ ᱯᱮ᱾ ᱛᱚ ᱱᱚᱣᱟ ᱠᱚ ᱟᱹᱰᱤ ᱟᱭᱢᱟ ᱤᱯᱷᱮᱠᱴ ᱟᱡ ᱴᱷᱮᱡ ᱧᱩᱨᱩᱜ ᱠᱟᱱᱟ ᱛᱤᱦᱤᱧ᱾ ᱪᱚᱞᱚ, ᱮᱱᱠᱷᱟᱱ ᱵᱩᱡᱷᱟᱹᱜ ᱠᱟᱱᱟ᱾ ᱮᱱᱠᱷᱟᱱ ᱦᱚᱸᱜᱼᱚᱭ ᱱᱚᱝᱠᱟ ᱡᱟᱦᱟᱸ ᱠᱚᱱᱴᱮᱱᱴ ᱠᱨᱤᱭᱮᱴᱟᱨ ᱠᱚ ᱦᱟᱯᱮᱱ ᱫᱤᱱ ᱨᱮ ᱟᱥᱛᱮ ᱟᱥᱛᱮ ᱛᱮᱠᱚ ᱥᱮᱬᱟᱜᱼᱟ, ᱟᱠᱚᱣᱟᱜ ᱡᱟᱦᱟᱸ ᱛᱟᱨᱮᱱ ᱨᱮ ᱟᱠᱚᱣᱟᱜ, ᱢᱟᱱᱮ ᱪᱮᱫ ᱤᱧ ᱞᱟᱹᱭᱟ, ᱡᱟᱹᱥᱛᱤ ᱠᱟᱭᱛᱮ ᱡᱟᱹᱥᱛᱤ ᱯᱟᱹᱛᱭᱟᱹᱣ ᱟᱠᱚᱣᱟ ᱠᱚ ᱦᱚᱲ ᱠᱚ, ᱮᱱᱠᱷᱟᱱ ᱩᱱᱠᱩ ᱜᱮ ᱡᱩᱫᱤ ᱱᱚᱝᱠᱟ ᱠᱚ ᱠᱟᱹᱢᱤᱭᱟ, ᱮᱱᱠᱷᱟᱱ ᱟᱹᱰᱤ ᱱᱚᱣᱟ ᱫᱚ ᱟᱹᱰᱤ ᱵᱟᱹᱲᱤᱡ ᱠᱟᱱᱟ᱾ ᱱᱚᱣᱟ ᱫᱚ ᱟᱹᱰᱤ ᱵᱟᱹᱲᱤᱡ ᱠᱟᱱᱟ, ᱟᱹᱰᱤ ᱞᱟᱡᱟᱯᱟᱲᱟ ᱠᱟᱛᱷᱟ ᱠᱟᱱᱟ᱾ ᱛᱤᱦᱤᱧ ᱤᱧ ᱦᱚᱸ ᱮᱡ ᱮ ᱢᱤᱫᱴᱮᱱ, ᱡᱩᱫᱤᱢ ᱢᱮᱱ ᱠᱷᱟᱱ ᱤᱧ ᱦᱚᱸ ᱠᱨᱤᱭᱮᱴᱟᱨ, ᱟᱢ ᱦᱚᱸ ᱢᱤᱫᱴᱮᱱ ᱠᱨᱤᱭᱮᱴᱟᱨ ᱦᱩᱭ ᱠᱟᱛᱮ ᱛᱤᱦᱤᱧ ᱡᱩᱫᱤ ᱟᱢ ᱦᱚᱲ ᱴᱷᱮᱡ ᱮᱲᱮ ᱠᱟᱛᱷᱟᱢ ᱞᱟᱹᱭᱫᱟ, ᱮᱲᱮ ᱠᱟᱛᱷᱟ ᱞᱟᱹᱭ ᱠᱟᱛᱮ ᱡᱩᱫᱤ ᱟᱢᱟᱜ ᱡᱟᱞ ᱨᱮᱢ ᱡᱷᱟᱹᱞᱤᱭᱮᱭᱟ, ᱛᱟᱨᱯᱚᱨ ᱩᱱᱤᱢ ᱥᱠᱮᱢ ᱮᱭᱟ, ᱛᱚ ᱱᱚᱣᱟ ᱛᱚ ᱟᱹᱰᱤ ᱢᱟᱨᱟᱝ ᱢᱤᱫᱴᱮᱱ ᱵᱟᱹᱲᱤᱡ ᱠᱟᱱᱟ᱾ ᱛᱚ ᱱᱚᱣᱟ ᱫᱚ ᱤᱧ ᱫᱚ ᱵᱟᱹᱧ ᱢᱮᱛᱟᱜᱼᱟ, ᱱᱚᱣᱟ ᱫᱚ ᱮᱡ ᱮ ᱠᱚᱱᱴᱮᱱᱴ ᱠᱨᱤᱭᱮᱴᱟᱨ, ᱱᱩᱠᱩ ᱫᱚᱧ ᱢᱮᱛᱟ ᱠᱚᱣᱟ ᱡᱮ ᱥᱠᱮᱢᱟᱨ ᱠᱟᱱᱟ ᱠᱚ ᱱᱩᱠᱩ ᱫᱚ᱾ ᱠᱨᱤᱭᱮᱴᱟᱨ ᱧᱩᱛᱩᱢ ᱛᱮ ᱥᱠᱮᱢᱟᱨ ᱠᱟᱱᱟ ᱠᱚ, ᱦᱚᱲ ᱠᱚ ᱮᱲᱮᱭᱮᱫ ᱠᱚᱣᱟ᱾ ᱮᱠᱟᱞ᱾ ᱮᱱᱠᱷᱟᱱ ᱱᱚᱰᱮ ᱠᱷᱚᱱᱟᱜ ᱢᱤᱫᱴᱟᱝ ᱵᱮᱰ ᱢᱮᱥᱮᱡᱽ ᱪᱟᱞᱟᱜ ᱟᱠᱟᱫᱟ᱾ ᱮᱱᱠᱷᱟᱱ ᱠᱨᱤᱭᱮᱴᱟᱨ ᱠᱚᱫᱚ ᱱᱚᱜᱼᱚᱭ ᱱᱚᱝᱠᱟᱱᱟᱜ ᱠᱚᱨᱟᱣ ᱞᱟᱹᱠᱛᱤ ᱵᱟᱝ ᱠᱟᱱᱟ᱾ ᱟᱯᱮ ᱴᱷᱮᱱ ᱫᱚᱢᱮ ᱡᱟᱹᱥᱛᱤ ᱯᱟᱹᱛᱭᱟᱹᱣ ᱦᱚᱲᱟᱜ ᱛᱟᱦᱮᱱ ᱠᱟᱱᱟ᱾ ᱮᱱᱠᱷᱟᱱ ᱢᱩᱪᱟᱹᱫ ᱨᱮ ᱮᱠᱮᱵᱟᱨᱮ ᱟᱪᱪᱷᱟ, ᱫᱤᱥᱚᱢ ᱦᱚᱲ ᱱᱮᱴᱣᱟᱨᱠ ᱵᱟᱝ ᱦᱤᱡᱩᱜ ᱠᱟᱱ ᱛᱟᱢᱟ ᱴᱷᱤᱠ ᱴᱷᱟᱠ᱾ ᱛᱚ ᱥᱤᱢᱚᱱᱟᱜ ᱱᱮᱴᱣᱟᱨᱠ ᱱᱟᱥᱮ ᱰᱤᱥᱴᱟᱨᱵ ᱠᱮᱫᱟᱭ, ᱡᱟᱦᱟᱸ ᱞᱮᱠᱟ ᱫᱚ ᱟᱡ ᱟᱡᱟᱜ ᱥᱮᱴᱟᱯ ᱨᱮ ᱵᱟᱭ ᱛᱟᱦᱮᱸ ᱠᱟᱱᱟ, ᱮᱴᱟᱜ ᱥᱮᱱᱮ ᱪᱟᱞᱟᱣ ᱟᱠᱟᱱ ᱛᱟᱦᱮᱸᱫ, ᱮᱱᱛᱮ ᱨᱮᱦᱚᱸ ᱟᱡᱟᱜ ᱠᱟᱛᱷᱟ ᱵᱟᱲᱟᱭ ᱨᱮᱭᱟᱜ ᱵᱚᱱ ᱨᱤᱠᱟᱹ ᱠᱮᱫᱟ᱾ ᱡᱟᱦᱟᱸ ᱞᱮᱠᱟ ᱟᱵᱚ ᱢᱤᱰᱤᱭᱟ ᱛᱟᱞᱟ ᱛᱮᱵᱚᱱ ᱧᱮᱞ ᱮᱫᱟ, ᱥᱳᱥᱟᱞ ᱢᱤᱰᱤᱭᱟ ᱛᱟᱞᱟ ᱛᱮᱵᱚᱱ ᱧᱮᱞ ᱮᱫᱟ, ᱚᱲᱟᱜ ᱦᱚᱲ ᱡᱟᱦᱟᱸ ᱞᱮᱠᱟ ᱵᱚᱭᱟᱱ ᱠᱚ ᱮᱢ ᱮᱫᱟ, ᱡᱟᱦᱟᱸ ᱨᱮᱫᱚ ᱠᱚ ᱞᱟᱹᱭ ᱮᱫᱟ ᱵᱟᱝ ᱠᱚ ᱵᱟᱲᱟᱭᱟ ᱡᱮ ᱵᱟᱯᱞᱟ ᱟᱠᱟᱱᱟᱭ ᱥᱮ ᱵᱟᱝ ᱠᱟᱱᱟ᱾ ᱚᱱᱟ ᱥᱟᱶᱛᱮ ᱡᱟᱦᱟᱸ ᱞᱮᱠᱟ ᱟᱠᱚ ᱟᱹᱛᱩ ᱨᱤᱱᱤᱡ ᱢᱟᱹᱡᱷᱤ ᱵᱟᱵᱟ, ᱚᱱᱟ ᱥᱟᱶᱛᱮ ᱟᱹᱛᱩ ᱚᱲᱟᱜ ᱦᱚᱲ ᱡᱟᱦᱟᱸ ᱞᱮᱠᱟ ᱠᱟᱛᱷᱟ ᱠᱚ ᱞᱟᱹᱭ ᱫᱟᱠᱚ ᱡᱮ ᱥᱟᱹᱨᱤᱜᱮ ᱵᱟᱯᱞᱟ ᱟᱠᱟᱱᱟ᱾ ᱥᱟᱹᱨᱤᱜᱮ ᱞᱚᱵᱚ ᱡᱟᱦᱟᱸ ᱛᱤᱱᱟᱹᱜ ᱜᱮ ᱵᱟᱯᱞᱟᱜ, ᱚᱱᱟ ᱥᱟᱞᱟᱜ ᱟᱵᱚᱣᱟᱜ ᱢᱮᱴᱟᱨ ᱵᱟᱝ ᱠᱟᱱᱟ, ᱟᱡ ᱵᱟᱯᱞᱟ ᱫᱟᱲᱮᱭᱟᱜᱼᱟᱭ᱾ ᱢᱮᱱᱠᱷᱟᱱ ᱱᱚᱣᱟ ᱠᱚ ᱢᱮᱴᱟᱨ ᱠᱷᱟᱹᱛᱤᱨ ᱛᱮ ᱮᱴᱟᱜ ᱦᱚᱲ, ᱡᱟᱦᱟᱸᱭ ᱦᱤᱡᱩᱜ ᱠᱟᱱ ᱠᱩᱲᱤ ᱜᱤᱫᱽᱨᱟᱹ, ᱩᱱᱤ ᱡᱟᱛᱮ ᱟᱱᱟᱴ ᱨᱮ ᱟᱞᱚᱭ ᱛᱟᱦᱮᱱ ᱢᱟᱭ, ᱥᱟᱱᱟᱢ ᱫᱤᱥᱚᱢ ᱦᱚᱲᱮ ᱞᱟᱹᱭ ᱟᱠᱚ ᱢᱟᱭ ᱥᱟᱹᱨᱤ ᱠᱟᱛᱷᱟ, ᱮᱱᱠᱷᱟᱱ ᱟᱹᱰᱤ ᱱᱟᱯᱟᱭᱚᱜᱼᱟ᱾ ᱟᱨ ᱥᱟᱹᱨᱤᱜᱮ ᱡᱩᱫᱤ ᱱᱚᱜᱼᱚ ᱱᱚᱝᱠᱟᱱᱟᱜ ᱜᱷᱚᱴᱚᱱᱟ ᱠᱚ ᱜᱷᱚᱴᱟᱣ ᱟᱠᱟᱱᱟ, ᱮᱱᱛᱮ ᱠᱷᱟᱱ ᱫᱚ ᱟᱹᱰᱤ ᱵᱟᱹᱲᱤᱡ ᱜᱮ ᱜᱷᱚᱴᱟᱣ ᱟᱠᱟᱱᱟ᱾ ᱟᱨ ᱱᱮᱦᱚᱨᱚᱜ ᱟᱵᱚᱱ ᱥᱟᱱᱟᱢ ᱠᱚᱛᱮ, ᱡᱟᱦᱟᱸ ᱫᱚ ᱨᱟᱭᱰᱟᱨ ᱠᱩᱲᱤ ᱡᱟᱥᱴᱤᱥ ᱮ ᱧᱟᱢ ᱢᱟᱭ, ᱱᱚᱣᱟᱴᱟᱜ ᱜᱮ ᱱᱮᱦᱚᱨ ᱛᱟᱦᱮᱱᱟ᱾ ᱢᱮᱱᱠᱷᱟᱱ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱫᱤᱥ ᱦᱩᱫᱤᱥ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾